ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱢᱮᱰᱟᱢ, ᱢᱮᱰᱟᱢ, ᱱᱚᱜᱼᱚᱭ, ᱱᱚᱜᱼᱚ ᱱᱚᱣᱟ ᱠᱚ ᱡᱟᱭᱜᱟ ᱠᱚ, ᱱᱚᱜᱼᱚ ᱱᱚᱣᱟ ᱠᱚ ᱠᱟᱛᱷᱟ ᱜᱤᱧ ᱞᱟᱹᱭᱟᱢ ᱠᱟᱱ ᱛᱟᱦᱮᱸᱫ᱾ ᱟᱪᱪᱷᱟ, ᱦᱳᱭ᱾ ᱱᱚᱣᱟ ᱜᱮᱛᱚ? ᱦᱳᱭ, ᱱᱚᱣᱟ ᱠᱚ᱾ ᱟᱨ ᱱᱚᱜᱼᱚ ᱱᱚᱣᱟ ᱫᱷᱟᱨᱮ ᱫᱚ ᱦᱟᱛᱟᱣ ᱟᱠᱟᱫ ᱠᱚ, ᱱᱚᱜᱼᱚ ᱱᱚᱣᱟ ᱡᱟᱭᱜᱟ ᱞᱟᱹᱭᱮᱫᱼᱟ 20 ᱞᱟᱠᱷ ᱴᱟᱠᱟ᱾ ᱟᱪᱪᱷᱟ᱾ ᱦᱳᱭ, ᱱᱚᱜᱼᱚ ᱱᱚᱰᱮ ᱱᱟᱜ, ᱱᱚᱛᱮ ᱨᱮᱜᱮ ᱩᱱᱤ ᱛᱟᱦᱮᱸ ᱵᱟᱲᱟᱜ ᱠᱟᱱᱟᱭ, ᱵᱟᱲᱟᱭ ᱠᱮᱫ᱾ ᱱᱚᱛᱮ ᱨᱮᱜᱮ ᱞᱟᱹᱭ ᱟᱫᱮ ᱛᱟᱦᱮᱸᱫ᱾ ᱦᱟᱹᱱᱤ, ᱦᱟᱹᱱᱤ, ᱦᱟᱹᱱᱤ ᱛᱚᱨᱟ, ᱩᱱᱤ ᱦᱤᱡᱩᱜ ᱠᱟᱱ, ᱩᱱᱤ ᱵᱩᱰᱷᱤ᱾ ᱟᱪᱪᱷᱟ, ᱵᱩᱡᱷᱟᱹᱣ? ᱴᱷᱤᱠ᱾ ᱩᱱᱤ ᱵᱩᱰᱷᱤᱭᱟᱜ ᱡᱟᱭᱜᱟ ᱜᱮ ᱱᱚᱣᱟ ᱠᱚᱨᱮ, ᱟᱨᱦᱚᱸ ᱦᱟᱱᱮ ᱦᱟᱱᱛᱮ ᱫᱷᱟᱹᱵᱤᱡ ᱪᱟᱞᱟᱣ ᱟᱠᱟᱱ ᱛᱟᱭᱟ᱾ ᱢᱮᱰᱟᱢ, ᱱᱚᱜᱼᱚ ᱱᱚᱣᱟ ᱡᱟᱭᱜᱟ ᱠᱚ ᱵᱟᱲᱟᱭ ᱠᱟᱜ, ᱯᱩᱨᱟᱹ ᱥᱚᱱᱟ ᱞᱮᱠᱟᱱ ᱡᱟᱭᱜᱟᱧ ᱞᱟᱹᱭᱟᱢ ᱠᱟᱱᱟ, ᱟᱪᱪᱷᱟ᱾ ᱵᱟᱪᱷᱟᱣ ᱵᱟᱢ ᱵᱟᱪᱷᱟᱣ ᱫᱟᱲᱮᱭᱟᱜᱼᱟ᱾ ᱦᱮᱸ᱾ ᱟᱨᱦᱚᱸ ᱟᱹᱰᱤ ᱜᱚᱴᱟᱝ ᱢᱮᱱᱟᱜ ᱛᱟᱭᱟ ᱚᱱᱠᱟ ᱜᱮ, ᱟᱹᱰᱤ ᱤᱭᱟᱹ ᱵᱩᱰᱷᱤ ᱠᱟᱱᱟ ᱵᱟᱲᱟᱭ ᱠᱟᱜ, ᱠᱷᱟᱹᱞᱤ ᱡᱟᱭᱜᱟ ᱛᱮᱜᱮ ᱤᱭᱟᱹ ᱪᱟᱵᱟ ᱟᱠᱟᱱ ᱛᱟᱭᱟ᱾ ᱦᱮᱸ᱾ ᱱᱮ, ᱢᱮᱰᱟᱢ, ᱱᱩᱭ ᱵᱩᱰᱷᱤ ᱦᱮᱡ ᱮᱱᱟ᱾ ᱵᱩᱰᱷᱤ, ᱡᱚᱦᱟᱨ ᱜᱮ ᱢᱮᱰᱟᱢ᱾ ᱱᱚᱢᱚᱥᱠᱟᱨ᱾ ᱟᱫᱚ ᱪᱮᱫ ᱞᱮᱠᱟ, ᱱᱩᱭ ᱢᱮᱰᱟᱢ ᱟᱹᱜᱩ ᱠᱮᱫᱮᱭᱟ, ᱡᱟᱦᱟᱸ ᱞᱟᱝ ᱨᱚᱯᱚᱲ ᱞᱮᱱ᱾ ᱟᱪᱪᱷᱟ, ᱟᱪᱪᱷᱟ᱾ ᱟᱫᱚ ᱱᱚᱜᱼᱚ ᱱᱚᱣᱟ ᱡᱟᱭᱜᱟ ᱜᱮ ᱠᱟᱹᱴᱤᱡ ᱞᱮ ᱦᱟᱛᱟᱣ ᱠᱮᱭᱟ, ᱢᱟ ᱪᱮᱫ ᱞᱮᱠᱟ ᱚᱱᱟ ᱠᱚᱜᱮ᱾ ᱦᱳᱭ, ᱚᱱᱟ ᱢᱟ ᱚᱱᱮ ᱵᱚ ᱨᱚᱯᱚᱲ ᱞᱮᱱ, ᱵᱟᱹᱵᱩ᱾ ᱦᱳᱭ, 20 ᱞᱟᱠᱷ ᱴᱟᱠᱟ ᱵᱤᱱ ᱞᱟᱹᱭ ᱠᱮᱜᱼᱟ᱾ ᱟᱫᱚ ᱦᱳᱭ, ᱡᱚᱠᱷᱚᱱ ᱛᱮᱦᱮᱧ ᱢᱮᱰᱟᱢ ᱤᱧ ᱟᱹᱜᱩ ᱠᱮᱫᱮᱭᱟ, ᱟᱨ ᱢᱮᱰᱟᱢ ᱠᱚ ᱥᱟᱢᱱᱟ ᱨᱮ ᱠᱟᱹᱴᱤᱡ ᱡᱟᱭᱜᱟ ᱠᱚᱵᱚᱱ ᱧᱮᱞ ᱵᱟᱲᱟ ᱞᱮᱠᱷᱟᱱ ᱜᱟᱱ ᱠᱚᱜᱼᱟ᱾ ᱦᱳᱭ, ᱦᱳᱭ, ᱫᱮᱞᱟ, ᱚᱱᱠᱟ ᱛᱤᱧ ᱫᱮᱠᱷᱟᱣ ᱟᱵᱤᱱ ᱠᱟᱱᱟ, ᱚᱱᱠᱟ ᱛᱮ᱾ ᱦᱳᱭ᱾ ᱦᱟᱱᱟ ᱫᱷᱟᱨᱮ ᱫᱚᱠᱚ ᱦᱟᱛᱟᱣ ᱟᱠᱟᱫ, ᱵᱩᱡᱷᱟᱹᱣ ᱢᱮᱰᱟᱢ? ᱚᱱᱟ ᱫᱷᱟᱨᱮ ᱫᱚᱠᱚ ᱦᱟᱛᱟᱣ ᱟᱠᱟᱫ? ᱦᱳᱭ, ᱱᱚᱜᱼᱚ ᱱᱟ ᱫᱷᱟᱨᱮ ᱦᱟᱸᱜ ᱢᱮᱱᱟᱜ ᱟᱠᱟᱫ, ᱟᱨ ᱦᱟᱱᱟ ᱢᱩᱪᱟᱹᱫ ᱥᱮᱱ ᱢᱮᱱᱟᱜ ᱟᱠᱟᱫ᱾ ᱦᱳᱭ, ᱚᱱᱟ ᱫᱚ ᱦᱟᱸᱜ ᱫᱮᱞᱟ, ᱤᱱᱟᱹ ᱦᱤᱞᱳᱜ ᱜᱮ᱾ ᱢᱮᱰᱟᱢ, ᱫᱮᱞᱟ᱾ ᱚᱱᱮ ᱚᱱᱟ ᱫᱟᱨᱮ ᱨᱮᱫᱚ, ᱱᱚᱣᱟ? ᱦᱳᱭ, ᱚᱱᱟ ᱫᱟᱨᱮ ᱫᱚ ᱦᱚᱯᱚᱱ ᱦᱚᱯᱚᱱ ᱩᱞ ᱡᱚᱜᱼᱟ᱾ ᱦᱚᱸ᱾ ᱟᱹᱰᱤ ᱥᱤᱵᱤᱞᱟ᱾ ᱦᱚᱸ, ᱥᱤᱵᱤᱞᱟ᱾ ᱦᱚᱸ᱾ ᱟᱨ ᱱᱚᱜᱼᱚ ᱚᱱᱟ ᱫᱟᱨᱮ ᱵᱤᱱ ᱧᱮᱞᱮᱫᱼᱟ? ᱦᱚᱸ᱾ ᱟᱫᱚ ᱱᱤᱭᱟᱹ ᱫᱮᱠᱷᱟ ᱵᱟᱝ ᱡᱚ ᱟᱠᱟᱱᱟ᱾ ᱦᱚᱸ᱾ ᱚᱞᱚᱭᱟ ᱥᱚᱴᱮᱱᱟ᱾ ᱦᱚᱸ᱾ ᱦᱚᱸ, ᱦᱚᱸ᱾ ᱚᱱᱟ ᱠᱷᱟᱹᱛᱤᱨ ᱱᱚᱣᱟ ᱫᱚ ᱱᱤᱭᱟᱹ ᱫᱮᱠᱷᱟ ᱫᱚ ᱵᱟᱝ ᱡᱚ ᱟᱠᱟᱱᱟ᱾ ᱟᱪᱪᱷᱟ, ᱟᱪᱪᱷᱟ᱾ ᱟᱨ ᱱᱟᱦᱟᱜ ᱡᱟᱦᱟᱸ ᱵᱤᱱ ᱧᱮᱞᱟ, ᱦᱚᱸ᱾ ᱚᱱᱟ ᱦᱚᱸ ᱚᱱᱠᱟ ᱠᱚᱝᱠᱟᱲᱚ ᱞᱮᱠᱟᱱ ᱫᱟᱨᱮ ᱜᱮ᱾ ᱦᱚᱸ, ᱦᱚᱸ, ᱦᱚᱸ᱾ ᱚᱱᱟ ᱦᱚᱸ ᱢᱚᱥᱛᱚ ᱢᱟᱨᱟᱝ ᱢᱟᱨᱟᱝ ᱡᱚᱜ ᱠᱟᱱ ᱛᱟᱦᱮᱸᱫ᱾ ᱦᱚᱸ᱾ ᱱᱤᱭᱟᱹ ᱫᱮᱠᱷᱟ ᱱᱚᱜᱼᱚᱭ ᱡᱮ ᱫᱟᱜ ᱮ ᱦᱟᱱᱛᱮ ᱱᱟᱛᱮ ᱜᱚᱫ ᱠᱟᱜᱼᱟ, ᱚᱱᱟ ᱦᱚᱸ ᱟᱫᱚ ᱱᱤᱭᱟᱹ ᱫᱮᱠᱷᱟ ᱫᱚ ᱵᱟᱝ ᱡᱚᱭᱮᱱᱟ᱾ ᱦᱚᱸ᱾ ᱚᱱᱠᱟ ᱜᱮ ᱢᱤᱫᱴᱤᱡ ᱢᱤᱫᱴᱤᱡ ᱫᱟᱨᱮ ᱫᱚ ᱡᱚ ᱟᱠᱟᱱᱟ, ᱢᱤᱫᱴᱤᱡ ᱢᱤᱫᱴᱤᱡ ᱫᱟᱨᱮ ᱫᱚ ᱵᱟᱝ ᱡᱚ ᱟᱠᱟᱱᱟ᱾ ᱟᱪᱪᱷᱟ, ᱟᱪᱪᱷᱟ᱾ ᱱᱚᱝᱠᱟ ᱛᱮᱫᱚ ᱡᱷᱚᱛᱚ ᱜᱮ ᱤᱧᱟᱹᱜ ᱮᱨᱤᱭᱟ ᱜᱮ, ᱵᱩᱡᱷᱟᱹᱣ? ᱱᱚᱝᱠᱟ ᱫᱚ ᱟᱢᱟᱜ ᱮᱨᱤᱭᱟ ᱜᱮ? ᱦᱳᱭ, ᱦᱳᱭ᱾ ᱢᱟᱲᱟᱝ ᱴᱷᱤᱠ ᱠᱟᱛᱷᱟᱧ ᱞᱟᱹᱭᱮᱫ ᱛᱟᱦᱮᱸᱫ ᱥᱮ? ᱡᱚᱛᱚ ᱱᱩᱭ ᱫᱚ ᱟᱹᱰᱤ ᱥᱮᱬᱟ ᱤᱭᱟᱹ ᱠᱟᱱᱟ᱾ ᱦᱳᱭ, ᱦᱳᱭ᱾ ᱵᱩᱰᱷᱤ ᱜᱮ ᱵᱩᱰᱷᱤᱭᱮᱱᱟ᱾ ᱩᱱᱤ ᱦᱟᱲᱟᱢ ᱛᱟᱦᱮᱸ ᱞᱮᱱᱛᱮ ᱡᱟᱦᱟᱸ ᱜᱮ ᱱᱚᱣᱟ ᱨᱮᱱᱟᱜ ᱫᱟᱭᱤᱛᱛᱚᱭ ᱵᱩᱡᱷᱟᱹᱣ ᱵᱟᱲᱟᱭᱮᱫ ᱛᱟᱦᱮᱸᱫ᱾ ᱡᱮ ᱵᱩᱰᱷᱤᱭᱟᱜ ᱞᱟᱹᱭᱛᱮ ᱡᱟᱦᱟᱸ, ᱵᱟᱠᱷᱟᱱ ᱫᱚ ᱦᱚᱞᱟ ᱜᱮ ᱦᱚᱭ ᱵᱟᱹᱨᱰᱩ ᱠᱮᱜᱼᱟᱭ᱾ ᱦᱚᱸ᱾ ᱩᱞ ᱠᱚ ᱡᱷᱚᱛᱚ ᱧᱩᱨ ᱟᱠᱟᱱᱟ᱾ ᱦᱚᱸ᱾ ᱟᱪᱪᱷᱟ, ᱚᱠᱟ ᱞᱮᱠᱟ? ᱛᱷᱚᱲᱤ ᱦᱟᱱᱟ ᱚᱱᱮ ᱥᱤᱢᱟᱹ ᱠᱷᱩᱱᱴᱤ ᱵᱤᱫ ᱟᱠᱟᱱ ᱚᱸᱰᱮ ᱦᱟᱹᱵᱤᱡ ᱪᱟᱞᱟᱣ ᱟᱠᱟᱱ ᱜᱮᱭᱟ ᱡᱟᱭᱜᱟ? ᱦᱳᱭ, ᱦᱳᱭ, ᱚᱸᱰᱮ ᱫᱷᱟᱹᱨᱤᱡ᱾ ᱜᱚᱴᱟ ᱜᱮ ᱵᱟᱹᱵᱩ, ᱜᱚᱴᱟ ᱜᱮ᱾ ᱟᱪᱪᱷᱟ, ᱴᱷᱤᱠ ᱜᱮᱭᱟ, ᱡᱟᱭᱜᱟ ᱠᱚ ᱢᱟ ᱡᱷᱚᱛᱚ ᱧᱮᱞ ᱠᱮᱜ ᱟᱹᱧ᱾ ᱦᱳᱭ, ᱦᱳᱭ᱾ ᱛᱚ ᱨᱮᱴ ᱠᱚᱜᱮ ᱪᱮᱫ ᱞᱮᱠᱟ ᱵᱚᱱ ᱯᱷᱟᱭᱱᱮᱞᱟ, ᱚᱱᱟ ᱠᱚᱜᱮ ᱫᱩᱲᱩᱵ ᱠᱟᱛᱮ ᱵᱚᱱ ᱨᱚᱯᱚᱲᱟ ᱠᱟᱹᱡ᱾ ᱦᱳᱭ ᱵᱩᱲᱦᱤ, ᱟᱫᱚ ᱛᱤᱱᱟᱹᱜ ᱤᱱᱟᱹ ᱡᱟᱭᱜᱟ ᱠᱚ ᱧᱮᱞ ᱵᱟᱲᱟᱭ᱾ ᱫᱩᱲᱩᱵ ᱢᱟ ᱵᱤᱴᱤ, ᱱᱚᱣᱟ ᱯᱩᱲᱤᱭᱟᱹ ᱨᱮᱫᱚ ᱚᱠᱟᱨᱮᱢ ᱫᱩᱲᱩᱵᱼᱟ? ᱦᱳᱭ ᱪᱚ, ᱦᱟᱱᱛᱮ ᱠᱚ ᱨᱩᱣᱟᱹᱲᱟ ᱵᱚᱱ ᱟᱫᱚ᱾ ᱟᱫᱚ ᱪᱮᱫ ᱤᱧ ᱢᱮᱱᱮᱫᱼᱟ? ᱦᱮᱸ᱾ ᱟᱪᱪᱷᱟ, ᱯᱩᱭᱥᱟᱹ ᱯᱚᱛᱨᱚ ᱠᱚ ᱚᱱᱮ ᱚᱱᱠᱟ ᱠᱩᱰᱤ ᱞᱮᱠᱷᱟᱱ ᱞᱟᱹᱭ ᱞᱮ᱾ ᱦᱳᱭ, ᱥᱮ ᱦᱳᱭ᱾ ᱢᱟᱲᱟᱝ ᱥᱮᱫ᱾ ᱦᱮᱸ᱾ ᱟᱫᱚ ᱤᱭᱟᱹ ᱞᱮᱠᱷᱟᱱ ᱟᱫᱚ ᱮᱠᱞᱟ ᱦᱚᱲᱟᱜ ᱢᱟ᱾ ᱦᱳᱭ᱾ ᱦᱟᱲᱟᱢ ᱠᱚ ᱛᱟᱦᱮᱸ ᱞᱮᱠᱷᱟᱱ ᱡᱟᱦᱟᱸ ᱞᱮᱠᱟ ᱢᱤᱫᱴᱮᱱ ᱤᱱᱟᱹ ᱛᱮᱦᱚᱸ ᱟᱫᱚ ᱚᱠᱚᱭ ᱡᱚᱢᱮᱫ ᱛᱟᱹᱠᱤᱱᱟ? ᱩᱱᱟᱹᱜ 20 ᱞᱟᱠᱷ ᱫᱚ᱾ ᱦᱮᱸ᱾ ᱪᱮᱫ ᱟᱫᱚ 5 ᱞᱟᱠᱷ ᱜᱟᱱ ᱫᱚ ᱠᱚᱢ ᱞᱮᱠᱷᱟᱱ ᱜᱟᱱ ᱠᱚᱜᱼᱟ᱾ ᱦᱳᱭ, ᱦᱳᱭ, ᱥᱮ, ᱚᱱᱟ ᱜᱮᱞᱤᱧ ᱞᱟᱹᱭᱮᱫ ᱛᱟᱦᱮᱸᱫ, ᱦᱳᱭ᱾ ᱢᱟ ᱟᱫᱚ ᱪᱮᱫ ᱮᱢ 5 ᱞᱟᱠᱷ ᱡᱟᱭᱜᱟ᱾ ᱧᱮᱞ ᱵᱤᱱ, ᱟᱹᱞᱤᱧᱟᱜ ᱦᱚᱸ, ᱟᱹᱞᱤᱧ ᱥᱮᱱ ᱦᱚᱸ ᱠᱚᱭᱚᱜ ᱵᱤᱱ ᱟᱨ ᱟᱹᱵᱤᱱ ᱦᱚᱸ ᱠᱟᱹᱴᱤᱡ ᱠᱚᱭᱚᱜ ᱟᱹᱪᱩᱨ ᱧᱚᱜ ᱵᱤᱱ᱾ ᱥᱮ ᱦᱳᱭ ᱢᱮᱰᱟᱢ ᱵᱟᱹᱵᱩ, ᱪᱮᱫ? ᱚᱱᱟ ᱢᱟ ᱴᱷᱤᱠ ᱠᱟᱛᱷᱟ ᱜᱮᱵᱤᱱ ᱞᱟᱹᱭᱮᱜᱼᱟ᱾ ᱵᱩᱲᱦᱤ ᱡᱚᱱᱚᱢ ᱨᱮ ᱚᱠᱚᱭ ᱡᱚᱢ ᱛᱤᱧᱟ ᱩᱱᱟᱹᱜ ᱜᱟᱱ ᱯᱩᱭᱥᱟᱹ? ᱦᱳᱭ, ᱦᱳᱭ᱾ ᱴᱷᱤᱠ ᱜᱮᱭᱟ, ᱛᱚᱵᱮ ᱟᱨ 1 ᱞᱟᱠᱷ ᱛᱟᱞᱟ ᱜᱟᱱ ᱮᱢᱟᱹᱧ ᱵᱤᱱ, ᱤᱱᱟᱹ ᱠᱷᱟᱱ ᱫᱚᱧ ᱨᱟᱹᱡᱤ ᱩᱛᱟᱹᱨ᱾ ᱟᱨ 1 ᱞᱟᱠᱷ ᱛᱟᱞᱟ? ᱦᱳᱭ, ᱦᱳᱭ᱾ ᱛᱚᱵᱮ ᱫᱚ ᱚᱱᱠᱟ ᱛᱮ ᱦᱩᱭᱩᱜ ᱠᱟᱱᱟ, ᱱᱚᱣᱟ 5 ᱞᱟᱠᱷ ᱢᱮᱱᱟᱜ, 20 ᱞᱟᱠᱷ ᱠᱷᱚᱱ ᱞᱤᱧ ᱠᱚᱢ ᱞᱮᱫ, 15 ᱞᱟᱠᱷ᱾ ᱛᱚᱵᱮ 16 ᱞᱟᱠᱷ ᱟᱫᱷᱟ ᱞᱤᱧ ᱮᱢᱟᱢᱟ᱾ ᱦᱳᱭ, ᱦᱳᱭ, ᱦᱮᱸ? ᱦᱳᱭ᱾ ᱢᱮᱰᱟᱢ, ᱚᱱᱟ ᱠᱷᱟᱱ ᱫᱚ ᱨᱟᱹᱡᱤ ᱜᱮᱭᱟ? ᱦᱳᱭ, ᱴᱷᱤᱠ ᱜᱮᱭᱟ ᱛᱚᱵᱮ᱾ ᱴᱷᱤᱠ ᱜᱮᱭᱟ᱾ ᱜᱟᱱᱚᱜᱼᱟ? ᱦᱮᱸ, ᱯᱷᱟᱭᱱᱟᱞ᱾ ᱦᱳᱭ, ᱴᱷᱤᱠ ᱜᱮᱭᱟ ᱛᱚᱵᱮ ᱦᱟᱸᱜ᱾ ᱟᱪᱪᱷᱟ, ᱦᱳᱭ, ᱴᱷᱤᱠ ᱜᱮᱭᱟ ᱛᱚᱵᱮ, ᱦᱮᱸ? ᱯᱮᱯᱟᱨ ᱠᱚ ᱠᱟᱹᱡ ᱤᱧ ᱨᱮᱰᱤ ᱵᱟᱲᱟ ᱞᱮᱜᱮ᱾ ᱱᱩᱭ ᱵᱟᱰᱜᱟ ᱛᱤᱨᱮ ᱯᱚᱭᱥᱟᱧ ᱮᱢ ᱵᱷᱮᱡᱟᱭᱟ ᱛᱚ᱾ ᱦᱳᱭ ᱢᱮᱰᱟᱢ, ᱴᱷᱤᱠ ᱜᱮᱭᱟ ᱛᱚᱵᱮ᱾ ᱦᱳᱭ, ᱵᱩᱲᱦᱤ ᱟᱹᱜᱩ ᱦᱚᱴᱚ ᱠᱟᱜ ᱟᱹᱧ ᱦᱟᱸᱜ, ᱚᱱᱟ ᱠᱚᱫᱚ ᱟᱞᱚᱢ ᱚᱥᱩᱵᱤᱫᱷᱟᱜᱼᱟ ᱥᱮ᱾ ᱵᱟᱝᱟ, ᱵᱟᱝᱟ, ᱤᱧ ᱢᱟᱱᱮ ᱪᱮᱫ, ᱤᱧ ᱵᱟᱲᱟᱭ ᱠᱟᱜ ᱵᱤᱱᱟ ᱟᱹᱵᱤᱱ ᱵᱮᱥ ᱦᱚᱲ ᱜᱮ, ᱪᱮᱫᱟᱜ ᱚᱱᱟ ᱠᱚᱫᱚᱧ ᱪᱤᱱᱛᱟᱹᱜᱼᱟ? ᱦᱳᱭ, ᱵᱩᱲᱦᱤ ᱤᱱᱠᱟᱹ, ᱦᱮᱸ? ᱦᱳᱭ, ᱢᱟ ᱛᱚᱵᱮ᱾ ᱪᱟᱞᱟᱜ ᱟᱞᱟᱝ᱾ ᱦᱳᱭ, ᱢᱟ᱾ ᱭᱟ, ᱱᱩᱭ ᱦᱚᱲ ᱫᱚᱭ ᱦᱤᱡᱩᱜᱼᱟᱭ ᱥᱮ ᱵᱟᱝᱟ? ᱪᱮ ᱮᱲᱮ ᱠᱤᱫᱤᱧᱟᱭ? ᱥᱟᱲᱟ, ᱦᱚᱞᱟᱱᱚᱜ ᱯᱟᱹᱨᱣᱟᱹᱧ ᱧᱩ ᱦᱚᱪᱚ ᱠᱟᱫᱮᱭᱟ, ᱛᱮᱦᱮᱧᱮ ᱮᱲᱮ ᱜᱚᱫᱤᱧᱟᱭ᱾ ᱵᱟᱝᱟ, ᱵᱟᱭ ᱮᱲᱮᱭᱤᱧᱟ᱾ ᱮᱭ, ᱠᱟᱨᱩ᱾ ᱥᱮᱴᱮᱨ ᱮᱱᱟ ᱵᱟ? ᱭᱟ, ᱥᱮᱴᱮᱨ ᱮᱱᱟ᱾ ᱤᱧ ᱞᱟᱹᱭ ᱥᱟᱲᱟ ᱵᱩᱞ ᱟᱛᱮᱢ ᱡᱟᱹᱯᱤᱫ ᱟᱠᱟᱫᱼᱟ, ᱛᱮᱦᱮᱧ ᱫᱚ ᱵᱟᱢ ᱦᱤᱡᱩᱜᱼᱟ᱾ ᱟᱨ ᱫᱩᱲᱩᱵ ᱛᱟᱞᱟᱝ ᱢᱮ᱾ ᱰᱤᱭᱩᱴᱤ ᱠᱚ ᱪᱟᱵᱟ ᱵᱟᱲᱟ ᱠᱟᱛᱮ ᱦᱮᱡ ᱦᱩᱭᱮᱱ ᱜᱮᱭᱟ, ᱟᱫᱚ ᱪᱮᱫ ᱮᱢ ᱞᱟᱹᱭᱟ? ᱟᱢ ᱞᱟᱹᱭ ᱞᱮᱜ ᱟᱢ ᱥᱮ? ᱦᱳᱭ, ᱦᱚᱞᱟ ᱡᱮ ᱚᱠᱟ ᱡᱮ ᱵᱩᱞ ᱵᱩᱞ ᱛᱮᱞᱟᱝ ᱨᱚᱯᱚᱲ ᱞᱮᱱ ᱫᱚ, ᱚᱱᱟ ᱫᱚ ᱥᱟᱹᱨᱤ ᱠᱟᱛᱷᱟ ᱥᱮ ᱮᱲᱮ ᱠᱟᱛᱷᱟ? ᱚᱠᱟ ᱵᱩᱞ ᱵᱩᱞ ᱛᱮ ᱚᱱᱟ ᱪᱟᱠᱷᱱᱟ ᱠᱟᱛᱷᱟ? ᱪᱟᱠᱷᱱᱟ ᱠᱟᱛᱷᱟ ᱜᱮ ᱟᱵᱟᱨ᱾ ᱪᱟᱠᱷᱱᱟ ᱠᱟᱛᱷᱟᱭ ᱞᱟᱹᱭᱮᱜᱼᱟ᱾ ᱭᱟ, ᱵᱩᱞ ᱡᱩᱜᱽ ᱨᱮ᱾ ᱭᱟ, ᱚᱱᱮᱢ ᱞᱟᱹᱭᱮᱫ ᱛᱟᱦᱮᱸᱫ ᱫᱚ, ᱠᱷᱩᱵ ᱪᱚᱨᱚᱠᱤᱡ ᱯᱟᱨᱟ ᱟᱯᱮᱭᱤᱡ ᱢᱮᱰᱟᱢ ᱢᱮᱱᱟᱭᱟ ᱢᱤᱫᱴᱮᱱ᱾ ᱭᱟ, ᱦᱳᱭ ᱭᱟ᱾ ᱦᱮᱸ? ᱠᱚᱰᱨᱟ ᱢᱮᱰᱟᱢ ᱠᱟᱱᱟ ᱵᱟᱲᱟᱭ᱾ ᱠᱚᱰᱨᱟ? ᱦᱚᱸ᱾ ᱪᱮᱫ ᱯᱚᱴᱟᱜ? ᱯᱚᱴᱟᱣ ᱢᱟᱱᱮ ᱫᱚ ᱪᱮᱫ ᱞᱮᱠᱟ? ᱯᱚᱴᱟᱣ ᱫᱚ ᱱᱚᱝᱠᱟ ᱵᱮᱥ ᱜᱮᱞᱤᱧ ᱯᱚᱴᱟᱜᱼᱟ, ᱤᱫᱤ ᱟᱹᱜᱩ ᱠᱚᱨᱮ ᱜᱮ᱾ ᱵᱟᱝᱟ, ᱤᱧ ᱥᱟᱞᱟᱜ ᱮ ᱯᱚᱴᱟᱜᱼᱟ᱾ ᱭᱟ, ᱟᱢ ᱥᱟᱞᱟᱜ ᱫᱚ ᱯᱚᱴᱟᱜᱼᱟ? ᱵᱟᱲᱟᱭ ᱜᱮᱭᱟ᱾ ᱦᱮᱸ? ᱠᱤᱱᱛᱩ ᱟᱫᱚ ᱯᱞᱟᱱᱤᱝ ᱦᱩᱭᱩᱜᱼᱟ᱾ ᱯᱞᱟᱱ ᱦᱩᱭᱩᱜᱼᱟ ᱥᱮ? ᱦᱚᱸ, ᱯᱞᱟᱱᱤᱝ ᱦᱩᱭᱩᱜᱼᱟ᱾ ᱰᱟᱭᱨᱮᱠᱴ ᱛᱮᱫᱚ ᱵᱟᱭ ᱯᱚᱴᱟᱜᱼᱟ᱾ ᱟᱪᱪᱷᱟ, ᱢᱤᱫᱴᱮᱱ ᱨᱮᱸᱜᱮᱡ ᱠᱚᱲᱟ, ᱟᱵᱚ ᱨᱮᱸᱜᱮᱡ ᱠᱚᱲᱟ ᱠᱟᱱᱟ ᱵᱚᱱ, ᱟᱵᱚ ᱡᱮ ᱰᱟᱭᱨᱮᱠᱴ ᱢᱤᱫᱴᱮᱱ ᱠᱤᱥᱟᱹᱬ ᱠᱩᱲᱤ ᱵᱚᱱ ᱯᱚᱴᱟᱣᱮᱭᱟ, ᱦᱮᱸ᱾ ᱢᱟᱱᱮ ᱠᱮᱨᱤᱭᱟᱨ ᱢᱟ ᱯᱩᱨᱟᱹ ᱠᱤᱥᱟᱹᱬ ᱩᱛᱟᱹᱨᱚᱜᱼᱟ᱾ ᱯᱩᱨᱟᱹ ᱥᱮᱧ ᱞᱟᱹᱭᱟᱢ ᱜᱟᱹᱰᱤ ᱢᱚᱴᱚᱨ ᱛᱮᱢ ᱫᱟᱬᱟᱱᱟ᱾ ᱯᱩᱨᱟᱹᱧ ᱞᱟᱹᱭᱟᱢ ᱥᱮ ᱵᱟᱝᱟ? ᱦᱮᱸ᱾ ᱚᱱᱟ ᱢᱟ ᱴᱷᱤᱠ ᱠᱟᱛᱷᱟ, ᱦᱮᱸ᱾ ᱢᱮᱱᱠᱷᱟᱱ ᱯᱚᱴᱟᱣ ᱦᱩᱭᱩᱜᱼᱟ ᱪᱤᱠᱟᱹᱛᱮ? ᱚᱱᱟ ᱪᱤᱱᱛᱟᱹ ᱦᱩᱭᱩᱜᱼᱟ, ᱦᱮᱸ? ᱪᱤᱠᱟᱹᱛᱮ ᱯᱚᱴᱟᱣ ᱪᱮᱫ ᱦᱩᱭᱩᱜᱼᱟ? ᱟᱭᱰᱤᱭᱟ ᱢᱮᱱᱟᱜᱼᱟ ᱟᱢ ᱴᱷᱮᱡ? ᱟᱭᱰᱤᱭᱟ, ᱟᱭᱰᱤᱭᱟ᱾ ᱦᱮᱸ? ᱦᱮᱸ, ᱢᱤᱫᱴᱟᱝ ᱟᱭᱰᱤᱭᱟ᱾ ᱚᱠᱟ ᱟᱭᱰᱤᱭᱟ ᱢᱟᱥᱮ? ᱚᱱᱠᱟᱛᱮ ᱦᱮᱸ᱾ ᱩᱱᱤ ᱫᱚ ᱟᱡᱟᱜ ᱤᱭᱟᱹ ᱨᱩᱢ ᱢᱟᱲᱟᱝ ᱪᱟᱞᱟᱣ ᱦᱩᱭᱩᱜᱼᱟ, ᱦᱟᱸᱰᱮ ᱰᱤᱭᱩᱴᱤᱭᱟ ᱚᱠᱟᱨᱮ? ᱦᱮᱸ᱾ ᱚᱸᱰᱮ ᱨᱚᱯᱚᱲ ᱦᱩᱭᱩᱜᱼᱟ, ᱦᱮᱸ᱾ ᱵᱩᱡᱷᱟᱹᱣ? ᱦᱮᱸ᱾ ᱵᱟᱝ, ᱵᱟᱝ, ᱚᱱᱟ ᱫᱚ ᱚᱱᱟ ᱵᱟᱭ ᱜᱟᱱᱚᱜᱼᱟ᱾ ᱚᱱᱟ ᱵᱟᱭ ᱜᱟᱱᱚᱜᱼᱟ᱾ ᱚᱱᱟ ᱵᱟᱭ ᱜᱟᱱᱚᱜᱼᱟ᱾ ᱵᱟᱥ᱾ ᱦᱮᱸ? ᱩᱭᱦᱟᱹᱨ ᱠᱮᱫ᱾ ᱚᱠᱟ? ᱩᱭᱦᱟᱹᱨ ᱠᱮᱫ᱾ ᱚᱠᱟ ᱢᱟᱥᱮ? ᱟᱹᱰᱤ ᱠᱚᱲᱟ᱾ ᱦᱮᱸ? ᱜᱟᱹᱰᱤ ᱛᱤᱧ ᱤᱫᱤᱭᱮ ᱠᱟᱱᱟ᱾ ᱦᱮᱸ᱾ ᱡᱟᱦᱟᱸ ᱫᱟᱲᱮ ᱛᱮᱱᱟᱜ ᱤᱧ ᱫᱷᱚᱠᱟᱭᱟ᱾ ᱭᱟ, ᱫᱷᱚᱠᱟ ᱜᱚᱡ ᱜᱚᱫ ᱠᱟᱭ ᱫᱚ᱾ ᱭᱟ, ᱯᱩᱨᱟᱹ ᱜᱚᱡ ᱫᱚ ᱵᱟᱝ, ᱱᱟᱥᱮᱱᱟᱜ ᱤᱱᱡᱚᱨ᱾ ᱦᱳᱭ, ᱤᱱᱡᱚᱨ ᱦᱳᱭ, ᱞᱮᱠᱟ᱾ ᱵᱟᱥ, ᱦᱳᱭ, ᱟᱸᱡᱚᱢ᱾ ᱴᱟᱴᱠᱟ ᱜᱮ ᱦᱟᱸᱜ ᱵᱨᱮᱠ ᱮᱢ ᱢᱟᱨᱟᱣᱟ᱾ ᱦᱮᱸ, ᱦᱮᱸ᱾ ᱢᱟᱱᱮ ᱟᱡ ᱡᱮᱢᱚᱱ ᱠᱚᱴᱮᱡᱚᱜ ᱛᱟᱭ ᱢᱟ᱾ ᱦᱮᱸ, ᱠᱚᱴᱮᱡᱚᱜ᱾ ᱦᱮᱸ᱾ ᱤᱱᱟᱹ ᱯᱚᱨᱮ ᱟᱢ ᱱᱟᱦᱟᱜ ᱚᱸᱰᱮ ᱫᱟᱹᱲ ᱥᱮᱴᱮᱨᱚᱜ ᱢᱮ ᱚᱸᱰᱮ᱾ ᱟᱪᱪᱷᱟ, ᱵᱩᱡᱷᱟᱹᱣ? ᱚᱠᱟ ᱡᱟᱭᱜᱟ ᱚᱱᱟ ᱠᱚ ᱞᱟᱹᱭᱟᱹᱧ ᱢᱮ᱾ ᱚᱱᱟ ᱡᱟᱭᱜᱟ ᱦᱩᱭᱩᱜ ᱠᱟᱱᱟ ᱚᱸᱰᱮ ᱨᱟᱢᱥᱮᱭᱯᱩᱨ᱾ ᱟᱪᱪᱷᱟ, ᱨᱟᱢᱥᱮᱭᱯᱩᱨ᱾ ᱚᱱᱟ ᱵᱟᱝᱠᱚ ᱴᱷᱮᱱ᱾ ᱨᱟᱢᱥᱮᱭᱯᱩᱨ ᱵᱟᱝᱠᱚ ᱴᱷᱮᱱ᱾ ᱚᱱᱟ ᱩᱞ ᱫᱟᱨᱮ ᱱᱟᱦᱟᱜ ᱢᱤᱫᱴᱮᱱ ᱢᱮᱱᱟᱜᱼᱟ᱾ ᱦᱚᱸ, ᱦᱚᱸ᱾ ᱟᱹᱵᱤᱱ ᱞᱟᱜᱟ ᱰᱷᱤᱡᱟ ᱵᱟᱲᱟᱭ ᱜᱮ᱾ ᱟᱪᱪᱷᱟ, ᱟᱪᱪᱷᱟ᱾ ᱵᱩᱡᱷᱟᱹᱣ? ᱴᱷᱤᱠ ᱜᱮᱭᱟ᱾ ᱟᱢ ᱚᱱᱟ ᱥᱩᱨ ᱨᱮᱜᱮ ᱩᱭᱩᱝ ᱨᱮᱜᱮ ᱛᱟᱦᱮᱸ ᱠᱚᱜ ᱵᱟᱲᱟᱭ ᱜᱮ᱾ ᱦᱮᱸ᱾ ᱯᱩᱨᱟᱹ ᱤᱭᱟᱹ ᱦᱩᱭᱱᱟ, ᱦᱮᱸ᱾ ᱫᱷᱚᱠᱟᱭᱮᱱᱟᱞᱤᱧ᱾ ᱦᱮᱸ᱾ ᱵᱟᱲᱟᱭ ᱜᱮ? ᱦᱮᱸ᱾ ᱟᱨ ᱫᱟᱹᱲ ᱟᱹᱪᱩᱨᱚᱜ ᱛᱮ ᱦᱟᱱᱟ ᱫᱷᱟᱨᱮ, ᱦᱮᱸ᱾ ᱯᱩᱨᱟᱹ ᱢᱟᱰᱟᱢ ᱴᱷᱮᱱ ᱟᱨ ᱢᱟᱰᱟᱢ ᱴᱷᱮᱱ ᱪᱟᱞᱟᱜ ᱢᱮ᱾ ᱯᱩᱨᱟᱹ ᱪᱟᱞᱟᱜ ᱟᱹᱧ, ᱦᱮᱸ? ᱤᱱᱟᱹ ᱠᱷᱟᱱ ᱰᱟᱠᱛᱚᱨ ᱚᱲᱟᱜ ᱠᱚ ᱤᱫᱤ ᱛᱚᱵᱮ ᱫᱚ ᱵᱟᱲᱟᱭ᱾ ᱱᱚᱝᱠᱟ ᱦᱩᱭᱩᱜᱼᱟ, ᱦᱮᱸ, ᱰᱟᱠᱛᱚᱨ ᱚᱲᱟᱜ ᱠᱚᱦᱚᱸ ᱤᱫᱤ ᱦᱩᱭᱱᱟ᱾ ᱦᱮᱸ᱾ ᱤᱫᱤ ᱯᱚᱨᱮ, ᱟᱪᱪᱷᱟ, ᱟᱪᱪᱷᱟᱧ ᱵᱩᱡᱷᱟᱹᱣ ᱠᱮᱫ ᱛᱟᱢᱟ ᱯᱞᱟᱱ᱾ ᱵᱩᱡᱷᱟᱹᱣ ᱠᱮᱫᱟᱢ ᱛᱚ? ᱢᱟᱱᱮ ᱦᱟᱸᱜ ᱰᱟᱠᱛᱚᱨ ᱠᱷᱟᱱᱟ ᱤᱫᱤ ᱠᱟᱛᱮ ᱚᱸᱰᱮ ᱦᱟᱸᱜ ᱵᱮᱥ ᱵᱟᱲᱟ ᱦᱩᱭᱱᱟ᱾ ᱵᱮᱥ, ᱵᱟᱥ, ᱦᱮᱸ? ᱵᱟᱥ, ᱱᱚᱣᱟ ᱠᱟᱛᱷᱟᱧ ᱞᱟᱹᱭ᱾ ᱵᱮᱥ ᱛᱟᱭᱚᱢ ᱟᱢ ᱦᱟᱸᱜ ᱞᱟᱹᱭᱟᱭᱟᱢ ᱚᱱᱟ ᱠᱟᱛᱷᱟ᱾ ᱤᱧᱤᱧ ᱞᱟᱹᱭᱟ ᱡᱮ ᱱᱩᱭ ᱠᱷᱟᱹᱛᱤᱨ᱾ ᱱᱩᱭ ᱠᱚᱲᱟᱭ ᱵᱟᱧᱪᱟᱣ ᱠᱮᱫ ᱢᱮᱭᱟ᱾ ᱱᱤᱛᱚᱜ ᱫᱚ ᱟᱢᱟᱜ ᱡᱤᱣᱤ ᱪᱮᱛᱟᱱ ᱨᱮ ᱚᱫᱷᱤᱠᱟᱨ ᱫᱚ ᱱᱩᱭᱟᱜ᱾ ᱱᱩᱭᱟᱜ ᱢᱮᱱᱟᱜᱼᱟ᱾ ᱵᱟᱲᱟᱭ᱾ ᱟᱪᱪᱷᱟ, ᱚᱸᱰᱮ ᱠᱷᱚᱱ ᱜᱮ ᱵᱟᱹᱭ ᱵᱟᱹᱭ ᱛᱮ ᱟᱡ ᱢᱟ ᱠᱟᱛᱷᱟ ᱤᱭᱟᱹ ᱤᱫᱤᱭᱟ᱾ ᱟᱢᱟᱜ ᱦᱟᱱᱛᱮ ᱢᱟ ᱦᱟᱸᱜ ᱯᱚᱴᱟᱜ ᱞᱮᱠᱟᱢ ᱵᱩᱡᱷᱟᱹᱣ ᱠᱮᱫᱟ᱾ ᱯᱚᱴᱟᱜ, ᱯᱩᱨᱟᱹ ᱯᱚᱴᱟᱜ ᱤᱧ ᱞᱟᱹᱭᱟ, ᱢᱤᱫᱴᱮᱱ ᱡᱤᱵᱚᱱ ᱢᱤᱫ ᱦᱚᱲᱟᱜ ᱮᱢ ᱵᱟᱧᱪᱟᱣ, ᱢᱤᱫᱴᱮᱱ ᱵᱟᱭ ᱯᱚᱴᱟᱜ᱾ ᱴᱷᱤᱠ, ᱴᱷᱤᱠ᱾ ᱰᱟᱺᱜᱩᱣᱟᱹ ᱠᱩᱲᱤ ᱢᱟᱰᱟᱢ ᱠᱟᱱᱟᱭ᱾ ᱰᱟᱺᱜᱩᱣᱟᱹ ᱠᱩᱲᱤ ᱠᱟᱱᱟᱭ᱾ ᱠᱷᱩᱵ ᱮ ᱠᱩᱥᱤᱭᱟᱹᱧᱟᱭ ᱦᱟᱸᱜ ᱵᱟᱥᱮ᱾ ᱤᱧ ᱠᱷᱟᱹᱞᱤ ᱰᱟᱭᱵᱚᱨ ᱠᱟᱱ ᱛᱤᱧ ᱵᱟᱹᱧ ᱢᱚᱱᱮ ᱵᱟᱲᱟᱭᱟ ᱥᱮ᱾ ᱦᱳᱭ, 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 ᱦᱳᱭ᱾ ᱴᱷᱤᱠ᱾ ᱱᱚᱣᱟ ᱠᱟᱛᱷᱟ ᱜᱮ᱾ ᱵᱩᱡᱷᱟᱹᱣ? ᱦᱮᱸ᱾ ᱛᱚᱵᱮ ᱫᱚ, ᱛᱚᱵᱮᱧ ᱴᱷᱤᱠᱟᱹ ᱠᱮᱜᱼᱟ, ᱢᱟᱱᱮ ᱱᱚᱣᱟ, ᱱᱚᱜᱼᱚᱭ ᱡᱮ ᱮᱠᱥᱤᱰᱮᱱᱴ ᱮᱢ ᱠᱚᱨᱟᱣ ᱠᱮᱜᱼᱟ, ᱦᱮᱸ᱾ ᱤᱱᱟᱹ ᱛᱟᱭᱚᱢ ᱥᱟᱭ ᱢᱟᱨᱤᱧ ᱥᱮᱴᱮᱨᱚᱜᱼᱟ, ᱤᱫᱤ ᱰᱟᱠᱛᱚᱨ ᱠᱷᱟᱱᱟ, ᱦᱮᱸ᱾ ᱵᱮᱥ ᱦᱩᱭᱩᱜᱼᱟ᱾ ᱵᱟᱥ᱾ ᱵᱮᱥ ᱛᱟᱭᱚᱢ, ᱦᱮᱸ᱾ ᱚᱱᱟ ᱦᱚᱥᱯᱤᱴᱟᱞ ᱵᱮᱰ ᱨᱮᱜᱮ, ᱦᱮᱸ᱾ ᱱᱚᱣᱟ ᱠᱟᱛᱷᱟ ᱫᱚᱞᱟᱝ ᱢᱮᱛᱟᱭᱟ᱾ ᱚᱸᱰᱮ ᱦᱟᱸᱜ ᱵᱟᱹᱭ ᱵᱟᱹᱭ ᱛᱤᱧ ᱟᱢ ᱪᱤᱱᱦᱟᱹᱯᱤᱧ ᱢᱮ ᱦᱟᱸᱜ᱾ ᱪᱤᱱᱦᱟᱹᱯ ᱢᱮᱭᱟᱹᱧ, ᱤᱧ ᱢᱮᱛᱟᱹᱧ, ᱢᱟᱲᱟᱝ ᱠᱚᱭᱚᱜ ᱢᱮ ᱥᱟᱢᱱᱟ ᱥᱮᱱ᱾ ᱟᱨ ᱱᱩᱭ ᱤᱧᱟᱜ ᱠᱟᱛᱷᱟ ᱞᱟᱹᱭ ᱢᱮ, ᱱᱩᱭ ᱫᱚ ᱟᱢ ᱥᱩᱢᱩᱝ ᱫᱚ ᱵᱟᱝᱟ, ᱱᱚᱝᱠᱟ ᱜᱮ ᱟᱨᱦᱚᱸ 50-100ᱴᱤ ᱦᱚᱲᱮ ᱵᱟᱧᱪᱟᱣ ᱟᱠᱟᱫ ᱠᱚᱣᱟ᱾ ᱦᱳᱭ, ᱦᱳᱭ᱾ ᱠᱷᱩᱵ ᱢᱟᱨᱟᱝ ᱞᱟᱹᱭ ᱦᱳᱭ, ᱢᱮ᱾ ᱯᱩᱨᱟᱹ ᱢᱟᱨᱟᱝ ᱧᱚᱜ ᱤᱧ ᱞᱟᱹᱭ ᱢᱮ᱾ ᱜᱟᱱᱚᱜ ᱛᱟᱢᱟ, ᱟᱞᱚᱢ ᱮᱵᱷᱮᱱ ᱠᱟᱱ ᱤᱱᱟᱹ ᱯᱚᱨᱮ ᱥᱮᱬᱟ ᱦᱚᱲ ᱵᱮᱱᱟᱣ᱾ ᱢᱟᱱᱮ ᱯᱩᱨᱟᱹ ᱟᱢ ᱜᱮ ᱦᱟᱸᱜ ᱯᱤᱥᱴᱤ ᱢᱟ ᱞᱟᱜᱟᱣ ᱮᱢᱟᱢᱟᱹᱧ ᱯᱩᱨᱟᱹ᱾ ᱦᱮᱸ᱾ ᱟᱢ ᱜᱮ ᱤᱧ ᱥᱩᱨ ᱨᱮᱢᱟᱢ ᱛᱟᱦᱮᱱᱟ᱾ ᱟᱹᱰᱤ, ᱟᱹᱰᱤ ᱠᱚᱰᱨᱟ ᱢᱟᱰᱟᱢ ᱜᱮ᱾ ᱯᱩᱭᱥᱟᱹ ᱛᱚ ᱵᱟᱭ ᱚᱵᱷᱟᱵ ᱤᱧ ᱞᱟᱹᱭᱟ, ᱴᱷᱤᱠ ᱜᱮᱭᱟ᱾ ᱦᱮᱸ, ᱴᱷᱤᱠ ᱜᱮᱭᱟ᱾ ᱴᱷᱤᱠ ᱜᱮᱭᱟ ᱛᱚᱵᱮ, ᱦᱮᱸ᱾ ᱚᱱᱟ ᱤᱭᱟᱹ ᱞᱟᱹᱭ ᱢᱮ, ᱟᱨ ᱵᱤᱨᱥᱩ ᱨᱮ ᱤᱱᱟᱹ ᱦᱤᱞᱳᱜ ᱮᱢ ᱥᱮᱴᱮᱨ ᱠᱟᱱᱟ᱾ ᱦᱮᱸ, ᱦᱮᱸ, ᱦᱮᱸ᱾ ᱴᱷᱤᱠ᱾ ᱦᱮᱸ, ᱪᱚᱞᱚ, ᱦᱮᱸ᱾ ᱢᱟ ᱛᱚᱵᱮ᱾ ᱦᱮᱸ᱾ ᱦᱮᱸ᱾ ᱢᱟ, ᱦᱮᱸ᱾ ᱦᱮᱸ᱾ ᱦᱮᱸ, ᱴᱷᱤᱠ ᱜᱮᱭᱟ᱾ ᱮ ᱵᱟᱯ ᱨᱮ, ᱠᱤᱥᱟᱹᱬ ᱩᱛᱟᱹᱨ ᱮᱱᱟᱹᱧ ᱛᱚᱵᱮ᱾ ᱠᱤᱥᱟᱹᱬ ᱩᱛᱟᱹᱨ ᱮᱱᱟᱹᱧ᱾ ᱴᱷᱤᱠ, ᱟᱯᱮ ᱱᱚᱣᱟ ᱯᱞᱟᱱ ᱪᱤᱠᱟᱹᱛᱮ ᱥᱟᱠᱥᱮᱥᱚᱜ ᱛᱟᱹᱞᱤᱧᱟ, ᱚᱱᱟ ᱵᱟᱠᱷᱨᱟᱧ ᱪᱮᱥᱴᱟ ᱞᱟᱹᱜᱤᱫ᱾ ᱟᱸᱡᱚᱢ, ᱵᱟᱹᱧ ᱟᱸᱡᱚᱢᱟ ᱠᱟᱛᱷᱟ ᱠᱚᱫᱚ᱾ ᱟᱫᱚ ᱪᱮᱫ ᱤᱧᱟᱹᱜ ᱠᱟᱛᱷᱟ ᱵᱟᱢ ᱟᱸᱡᱚᱢ? ᱵᱟᱹᱧ ᱟᱸᱡᱚᱢᱟ᱾ ᱟᱸᱡᱚᱢ ᱞᱮ᱾ ᱵᱟᱹᱧ ᱟᱸᱡᱚᱢᱟ ᱥᱮ ᱞᱟᱹᱭᱟᱫ ᱢᱮᱭᱟ᱾ ᱳ, ᱭᱟ, ᱟᱢ ᱵᱟᱹᱧ ᱵᱩᱡᱷᱟᱹᱣ ᱦᱚᱪᱚ ᱫᱟᱲᱮᱭᱟᱢᱟ᱾ ᱪᱮᱫ ᱞᱟᱹᱭ ᱥᱟᱱᱟᱭᱮᱫ ᱢᱮᱭᱟ, ᱞᱟᱹᱭ ᱢᱮᱥᱮ᱾ ᱞᱟᱹᱭ ᱢᱮ᱾ ᱠᱚᱢ ᱟᱫᱚᱢ ᱪᱟᱹᱠᱨᱤ ᱜᱚᱫ ᱟᱠᱟᱫᱼᱟ ᱥᱮ, ᱢᱤᱫ ᱫᱤᱱ ᱦᱚᱸ ᱪᱷᱩᱴᱤ ᱜᱮ ᱵᱟᱢ ᱧᱟᱢᱮᱜᱼᱟ᱾ ᱭᱟ, ᱟᱫᱚ ᱚᱱᱟ ᱞᱟᱹᱭ ᱠᱟᱱᱟ, ᱩᱱᱤ ᱢᱟᱰᱟᱢ ᱛᱤᱱ ᱡᱚᱠᱷᱚᱱ ᱞᱟᱹᱭ ᱟᱫᱮᱭᱟ, ᱩᱱᱤ ᱪᱷᱩᱴᱤ ᱜᱮ ᱵᱟᱭ ᱮᱢᱟᱹᱧ ᱠᱟᱱᱟ᱾ ᱵᱟᱨ ᱵᱟᱨ ᱤᱧ ᱨᱤᱠᱩᱭᱮᱥᱴ ᱠᱮᱫᱮᱭᱟ, ᱛᱤ ᱡᱟᱸᱜᱟ ᱡᱚᱴᱮᱫ ᱯᱚᱨᱮ ᱦᱚᱸ ᱵᱟᱭ ᱮᱢᱟ ᱫᱤᱧᱟ᱾ ᱪᱤᱠᱟᱹᱛᱮ ᱢᱟᱥᱮ ᱴᱟᱭᱤᱢ ᱤᱧ ᱮᱢ ᱫᱟᱲᱮᱭᱟᱜᱼᱟ? ᱟᱢ ᱵᱩᱡᱷᱟᱹᱜ ᱦᱚᱲ ᱠᱟᱱᱟᱢ, ᱵᱩᱡᱷᱟᱹᱜ ᱢᱮ ᱵᱟᱲᱟ᱾ ᱚᱱᱟ ᱫᱚ ᱫᱩᱞᱟᱹᱲ ᱛᱟᱢ ᱵᱟ, ᱴᱟᱭᱤᱢ ᱦᱚᱸ ᱠᱟᱹᱴᱤᱡ ᱛᱟᱞᱟᱝ ᱵᱟᱢ ᱮᱢᱟᱹᱧ ᱠᱟᱱᱟ, ᱫᱩᱞᱟᱹᱲ ᱮᱢ ᱞᱟᱹᱭᱟᱹᱧ ᱠᱟᱱᱟ ᱵᱟ, ᱱᱚᱣᱟ ᱫᱚ ᱫᱩᱞᱟᱹᱲ ᱠᱚ ᱞᱟᱹᱭᱟ? ᱭᱟ, ᱫᱩᱞᱟᱹᱲ ᱢᱟᱧ ᱫᱩᱞᱟᱹᱲ ᱠᱮᱫ ᱢᱮᱭᱟ, ᱟᱢ ᱜᱤᱧ ᱤᱫᱤ ᱢᱮᱭᱟ, ᱤᱧ ᱵᱤᱥᱣᱟᱥ ᱫᱚᱦᱚᱭ ᱢᱮ, ᱤᱧ ᱪᱮᱛᱟᱱ ᱨᱮ ᱟᱢ ᱜᱤᱧ ᱤᱫᱤ ᱢᱮᱭᱟ᱾ ᱤᱧᱟᱹᱜ ᱫᱚ ᱟᱫᱚ ᱵᱤᱥᱣᱟᱥ ᱠᱚ ᱵᱟᱹᱱᱩᱜ ᱟᱱᱟ ᱟᱢ ᱪᱮᱛᱟᱱ ᱨᱮᱫᱚ, ᱴᱟᱭᱤᱢ ᱦᱚᱸ ᱠᱟᱹᱴᱤᱡ ᱛᱟᱞᱟᱝ ᱵᱟᱭ ᱮᱢᱟ ᱠᱚᱣᱟ, ᱟᱨᱮ ᱞᱟᱹᱭᱟ ᱠᱚ ᱫᱩᱞᱟᱹᱲᱟᱢ ᱠᱟᱹᱱᱟᱹᱧ᱾ ᱟᱨ ᱢᱤᱫ ᱪᱟᱸᱫᱚ ᱴᱟᱭᱤᱢ ᱮᱢᱟᱢ ᱠᱟᱹᱱᱟᱹᱧ, ᱤᱫᱤᱭᱤᱧᱟᱢ ᱥᱮ ᱵᱟᱝᱟ, ᱵᱟᱠᱷᱟᱱ ᱤᱧ ᱡᱟᱶᱟᱭ ᱜᱤᱰᱤᱜᱼᱟ᱾ ᱢᱤᱫ ᱪᱟᱸᱫᱚ ᱪᱮᱫ, ᱟᱢ ᱠᱷᱟᱹᱞᱤ ᱜᱟᱯᱟ ᱢᱮᱭᱟᱝ ᱦᱟᱹᱵᱤᱡ ᱛᱟᱺᱜᱤ ᱢᱮ, ᱤᱧ ᱱᱤᱦᱟᱹᱛ ᱤᱧ ᱤᱫᱤ ᱢᱮᱭᱟ, ᱦᱮᱞᱟ᱾ ᱴᱷᱤᱠ ᱜᱮᱭᱟ, ᱟᱢᱟᱜ ᱠᱟᱛᱷᱟ ᱜᱮ ᱛᱟᱦᱮᱱ ᱠᱟᱱᱟ, ᱟᱨ ᱵᱟᱨ ᱫᱤᱱ ᱤᱧ ᱛᱟᱺᱜᱤᱭᱮᱫ ᱢᱮ, ᱵᱟᱠᱷᱟᱱ ᱫᱚ ᱡᱟᱶᱟᱭ ᱡᱚᱝᱟᱹᱧ ᱡᱟᱦᱟᱸ ᱨᱮᱜᱮ᱾ ᱪᱟᱞᱟᱜ ᱠᱟᱹᱱᱟᱹᱧ ᱤᱧ ᱫᱚ᱾ ᱮ, ᱵᱤᱱᱴᱷᱤ, ᱵᱤᱱᱴᱷᱤ᱾ ᱭᱟ, ᱟᱸᱡᱚᱢ, ᱟᱸᱡᱚᱢ ᱢᱮ᱾ ᱮ, ᱵᱤᱱᱴᱷᱤ, ᱟᱸᱡᱚᱢ ᱢᱮ᱾ ᱢᱟᱰᱟᱢ, ᱢᱟᱰᱟᱢ, ᱵᱮᱨᱮᱫ, ᱵᱮᱨᱮᱫ᱾ ᱵᱟᱹᱧ ᱵᱮᱨᱮᱫ ᱫᱟᱲᱮᱭᱟᱜ ᱠᱟᱱᱟ᱾ ᱮ, ᱵᱮᱴᱟ, ᱮ, ᱵᱮᱴᱟ, ᱮ, ᱵᱮᱴᱟ, ᱮ, ᱵᱮᱴᱟᱢ ᱪᱤᱠᱟᱹᱭᱮᱱᱟ? ᱮ, ᱵᱮᱴᱟ, ᱭᱟᱢ ᱪᱤᱠᱟᱹᱭᱮᱱᱟ? ᱵᱮᱴᱟ᱾ ᱢᱟᱰᱟᱢ, ᱛᱩᱞᱮ ᱢᱮᱭᱟ᱾ ᱤᱥ, ᱟᱬᱜᱚ ᱦᱚᱪᱚ, ᱟᱬᱜᱚ᱾ ᱮ, ᱵᱮᱴᱟ, ᱮᱢ ᱫᱷᱳᱠᱟ ᱠᱮᱜᱼᱟ ᱱᱟᱸᱰᱮ ᱵᱟ᱾ ᱢᱟᱰᱟᱢ ᱢᱟ ᱥᱤᱨᱤᱭᱟᱥ ᱪᱟᱵᱟᱭᱮᱱ ᱛᱟᱵᱮᱱᱟ᱾ ᱦᱮᱸ? ᱵᱮᱨᱮᱫ, ᱦᱮᱸ? ᱵᱮᱨᱮᱫ ᱠᱟᱹᱫᱤᱧ, ᱴᱷᱮᱞᱟᱣ ᱤᱭᱟᱹ ᱠᱟᱹᱫᱤᱧ᱾ ᱵᱮᱨᱮᱫ ᱠᱟᱹᱫᱤᱧ᱾ ᱟᱢ ᱵᱟᱢ ᱛᱟᱲᱟᱢ ᱫᱟᱲᱮᱭᱟᱜᱼᱟ᱾ ᱜᱟᱹᱰᱤ ᱪᱟᱹᱞᱩᱭ ᱢᱮ, ᱢᱮᱰᱤᱠᱮᱞ ᱤᱫᱤ ᱢᱮ᱾ ᱢᱮᱰᱤᱠᱮᱞ? ᱦᱳᱭ᱾ ᱜᱟᱹᱰᱤ ᱪᱟᱹᱞᱩᱭ ᱢᱮ᱾ ᱢᱟᱰᱟᱢ, ᱚᱠᱟ ᱞᱮᱠᱟ ᱵᱤᱱ ᱵᱩᱡᱷᱟᱹᱣᱮᱫᱼᱟ? ᱵᱮᱥ ᱵᱟᱹᱞᱤᱧ ᱵᱩᱡᱷᱟᱹᱣᱮᱫᱼᱟ᱾ ᱤᱥ, ᱵᱚᱦᱚᱜ ᱨᱮ ᱢᱟᱲ ᱟᱠᱟᱱ ᱛᱟᱭᱟ ᱪᱮᱫ ᱪᱚᱝ᱾ ᱤᱧ ᱜᱚᱱᱴᱷᱮ ᱟᱹᱰᱤ ᱡᱳᱨᱤᱧ ᱢᱟᱲ ᱟᱠᱟᱱᱟ᱾ ᱜᱚᱱᱴᱷᱮ ᱟᱹᱰᱤ ᱡᱳᱨ, ᱦᱮᱸ? ᱜᱟᱹᱰᱤ ᱪᱟᱹᱞᱩ᱾ ᱟᱪᱪᱷᱟ, ᱴᱷᱤᱠ ᱜᱮᱭᱟ, ᱟᱢ ᱫᱩᱲᱩᱵ ᱢᱮ᱾ ᱜᱟᱹᱰᱤᱧ ᱪᱟᱹᱞᱩᱭᱟ, ᱱᱚᱰᱮ ᱫᱩᱲᱩᱵ ᱢᱮ᱾ ᱧᱮᱞ ᱧᱚᱜ ᱠᱟᱛᱮ ᱪᱟᱹᱞᱩ ᱠᱟᱛᱷᱟ ᱥᱮ, ᱟᱢ ᱡᱮ ᱱᱚᱰᱮᱢ ᱫᱷᱳᱠᱟ ᱠᱮᱜᱼᱟ᱾ ᱟᱪᱪᱷᱟ, ᱢᱮᱰᱟᱢ, ᱟᱞᱚᱵᱤᱱ ᱴᱮᱱᱥᱚᱱᱟ, ᱤᱧᱤᱧ ᱪᱟᱹᱞᱩᱭᱮᱫᱼᱟ ᱜᱟᱹᱰᱤ᱾ ᱤᱧᱤᱧ ᱪᱟᱹᱞᱩᱭᱮᱫᱼᱟ, ᱤᱧᱤᱧ ᱪᱟᱹᱞᱩᱭᱮᱫᱼᱟ᱾ ᱪᱮᱫ ᱠᱚᱢ ᱦᱚᱦᱚᱣᱟᱫᱤᱧᱟ, ᱢᱟᱥᱮ ᱞᱟᱹᱭ ᱜᱚᱫ ᱢᱮ᱾ ᱠᱟᱛᱷᱟ ᱫᱚ ᱪᱮᱫ ᱦᱚᱸ ᱵᱟᱝᱟ᱾ ᱦᱮᱸ᱾ ᱟᱞᱟᱝ ᱡᱮᱛᱠᱤ ᱜᱩᱛᱤ ᱠᱚᱞᱟᱝ ᱫᱚᱦᱚ ᱞᱮᱫ ᱠᱚᱣᱟ, ᱦᱮᱸ᱾ ᱩᱱᱠᱩ ᱡᱷᱚᱛᱚᱧ ᱪᱷᱩᱴᱤ ᱪᱟᱵᱟ ᱟᱠᱟᱫ ᱠᱚᱣᱟ᱾ ᱡᱷᱚᱛᱚ ᱪᱷᱩᱴᱤ? ᱦᱚᱸ, ᱡᱷᱚᱛᱚᱧ ᱪᱷᱩᱴᱤ ᱪᱟᱵᱟ ᱟᱠᱟᱫ ᱠᱚᱣᱟ᱾ ᱛᱚ ᱩᱱᱠᱩ ᱵᱮᱠᱟᱨ ᱵᱮᱠᱟᱨ ᱛᱮ ᱪᱮᱫᱟᱜ ᱯᱩᱭᱥᱟᱹ ᱠᱚ ᱦᱟᱛᱟᱣᱟ? ᱛᱚ ᱟᱢ ᱦᱚᱸ ᱚᱲᱟᱜ ᱨᱮ ᱵᱮᱠᱟᱨ ᱜᱮᱢ ᱛᱟᱦᱮᱱ ᱠᱟᱱᱟ᱾ ᱦᱳᱭ, ᱦᱳᱭ, ᱦᱳᱭ᱾ ᱛᱚ ᱚᱱᱟ ᱦᱩᱰᱤᱧ ᱦᱩᱰᱤᱧ ᱠᱟᱹᱢᱤ ᱠᱚᱫᱚ ᱡᱷᱚᱛᱚ ᱟᱢ ᱜᱮ ᱠᱟᱹᱢᱤ ᱠᱟᱜ ᱢᱮ, ᱤᱧ ᱚᱯᱷᱤᱥ ᱠᱷᱚᱱ ᱦᱮᱡ ᱨᱩᱣᱟᱹᱲ ᱵᱟᱲᱟ ᱛᱮ᱾ ᱢᱟᱱᱮ ᱤᱧ ᱜᱤᱧ ᱠᱟᱹᱢᱤ ᱦᱟᱛᱟᱲᱟ? ᱦᱳᱭ, ᱦᱳᱭ᱾ ᱢᱟᱱᱮ ᱡᱟᱦᱟᱸ ᱛᱤᱱᱟᱹᱜ ᱜᱩᱛᱤ ᱠᱚ ᱛᱟᱦᱮᱸ ᱞᱮᱱᱟ, ᱡᱷᱚᱛᱚ ᱠᱚ ᱪᱟᱞᱟᱣ ᱪᱟᱵᱟᱭᱮᱱᱟ ᱚᱲᱟᱜ᱾ ᱦᱳᱭ᱾ ᱤᱧ ᱵᱮᱠᱟᱨ ᱦᱤᱱᱟᱹᱧ ᱛᱮ ᱤᱧ ᱦᱟᱸᱜ ᱠᱟᱹᱢᱤᱢ ᱵᱚᱨᱟᱛᱟᱹᱧ ᱠᱟᱱᱟ᱾ ᱦᱳᱭ᱾ ᱠᱟᱹᱢᱤ ᱞᱮᱠᱟ ᱛᱮᱫᱚ ᱟᱫᱚ ᱪᱮᱫ ᱠᱚ ᱦᱟᱸᱜ ᱠᱟᱹᱢᱤ ᱦᱩᱭᱩᱜ ᱛᱮ? ᱠᱟᱹᱢᱤ ᱫᱚ ᱚᱱᱠᱟ ᱫᱚ ᱪᱮᱫ ᱦᱚᱸ ᱵᱟᱝᱟ᱾ ᱦᱮᱸ᱾ ᱚᱱᱟ ᱯᱟᱭᱠᱷᱟᱱᱟ ᱠᱚ ᱥᱟᱯᱷᱟ ᱠᱟᱜ ᱢᱮ᱾ ᱟᱨ ᱚᱲᱟᱜ ᱨᱮᱭᱟᱜ ᱵᱟᱫ ᱵᱟᱹᱠᱤ ᱠᱟᱹᱢᱤ ᱚᱱᱟ ᱠᱚ᱾ ᱯᱟᱭᱠᱷᱟᱱᱟ ᱠᱚ ᱥᱟᱯᱷᱟ ᱦᱩᱭᱩᱜᱼᱟ ᱵᱟ? ᱦᱳᱭ᱾ ᱚ ᱦᱚᱸ, ᱱᱟᱯᱟᱭ ᱠᱟᱛᱷᱟ ᱜᱮ᱾ ᱦᱮᱸ, ᱥᱟᱯᱷᱟ ᱜᱚᱫ ᱠᱟᱜ ᱟᱹᱧ ᱦᱟᱸᱜ᱾ ᱦᱳᱭ, ᱚᱱᱟᱜᱤᱧ ᱞᱟᱹᱭᱟᱢ ᱠᱟᱱ ᱛᱟᱦᱮᱸᱫ᱾ ᱦᱳᱭ, ᱟᱢ ᱚᱯᱷᱤᱥ ᱮᱢ ᱪᱟᱞᱟᱜ ᱞᱟᱹᱜᱤᱫᱼᱟ? ᱦᱳᱭ, ᱱᱤᱛᱚᱜ? ᱱᱤᱛᱚᱜ ᱚᱯᱷᱤᱥ ᱤᱧ ᱪᱟᱞᱟᱜ ᱞᱟᱹᱜᱤᱫᱼᱟ᱾ ᱟᱨ ᱩᱱᱤ ᱵᱮᱲᱜᱟ ᱰᱨᱟᱭᱵᱷᱟᱨ ᱫᱚ ᱚᱠᱟᱭᱮᱱᱟ? ᱦᱚᱸ, ᱩᱱᱤ ᱢᱮᱱᱟᱜ ᱟᱠᱟᱫ ᱛᱮᱜᱮ ᱦᱤᱡᱩᱜ ᱠᱟᱱᱟᱭ ᱯᱟᱪᱮᱫ᱾ ᱚ ᱦᱚᱸ, ᱚ, ᱴᱷᱤᱠ ᱜᱮᱭᱟ ᱛᱚᱵᱮ᱾ ᱴᱷᱤᱠ ᱜᱮᱭᱟᱧ ᱪᱟᱯᱟ ᱠᱟᱜᱼᱟ᱾ ᱨᱮᱰᱤ ᱮᱱᱟ ᱵᱤᱱ ᱢᱟᱲᱟᱝ? ᱦᱚᱸ, ᱨᱮᱰᱤ᱾ ᱚ᱾ ᱪᱟᱞᱟᱣ ᱟᱞᱟᱝ? ᱦᱚᱸ, ᱦᱚᱸ, ᱪᱟᱞᱟᱣ᱾ ᱚ᱾ ᱥᱟᱞᱟ, ᱤᱧ ᱞᱮᱠᱟ ᱫᱩᱠ ᱫᱚ ᱚᱠᱚᱭ ᱢᱟᱹᱱᱢᱤ ᱦᱚᱸ ᱟᱞᱚ ᱠᱚ ᱧᱟᱢ ᱢᱟ᱾ ᱠᱤᱥᱟᱹᱬ ᱞᱚᱵ ᱛᱮ ᱠᱤᱥᱟᱹᱬ ᱠᱩᱲᱤᱧ ᱵᱟᱯᱞᱟᱭᱮᱱᱟ᱾ ᱩᱱᱤ ᱢᱟᱭ ᱛᱟᱦᱮᱸᱭᱮᱱᱟᱭ ᱚᱯᱷᱤᱥ ᱨᱮ, ᱤᱧ ᱢᱟᱧ ᱛᱟᱦᱮᱸᱭᱮᱱᱟ ᱯᱟᱹᱭᱠᱷᱟᱱᱟ ᱨᱮ᱾ ᱪᱮᱫ ᱤᱧ ᱪᱤᱠᱟᱹᱭᱟ, ᱦᱟᱭ ᱨᱮ, ᱦᱟᱭ ᱨᱮ᱾ ᱤᱧᱤᱧ ᱵᱷᱟᱹᱵᱤ ᱞᱮᱜᱼᱟ, ᱯᱩᱨᱟᱹ ᱠᱤᱥᱟᱹᱬ ᱩᱛᱟᱹᱨᱚᱜ ᱟᱹᱧ, ᱜᱟᱹᱰᱤ ᱢᱚᱴᱚᱨ ᱛᱤᱧ ᱫᱮᱡᱚᱜᱼᱟ, ᱯᱟᱠᱟ ᱫᱚᱞᱟᱱ ᱨᱤᱧ ᱛᱟᱦᱮᱱᱟ, ᱟᱨ ᱡᱷᱚᱛᱚᱱᱟᱜ ᱴᱮᱱᱥᱚᱱ ᱪᱟᱵᱟ ᱩᱛᱟᱹᱨ᱾ ᱵᱟᱝᱟ, ᱩᱞᱴᱟᱹ ᱦᱩᱭᱱᱟ᱾ ᱭᱟ, ᱩᱱᱤ ᱢᱟ ᱪᱟᱠᱚᱨ ᱞᱮᱠᱟᱭ ᱵᱷᱟᱹᱵᱤᱧ ᱠᱟᱱᱟᱭ, ᱜᱩᱛᱤ, ᱡᱮᱢᱚᱱ ᱟᱠᱚ ᱚᱲᱟᱜ ᱨᱤᱱᱤᱡ ᱜᱩᱛᱤ ᱠᱟᱹᱱᱟᱹᱧ᱾ ᱭᱟ, ᱵᱟᱠᱷᱟᱡ ᱚᱠᱚᱭ ᱟᱡ ᱡᱟᱢᱟᱭ ᱛᱮ ᱯᱟᱹᱭᱠᱷᱟᱱᱟ ᱥᱟᱯᱷᱟᱭ ᱢᱮᱛᱟᱭᱟ? ᱭᱟ, ᱢᱩᱪᱟᱹᱫ ᱨᱮ ᱱᱚᱜᱼᱚᱭ ᱛᱤᱨᱮ ᱵᱚᱨᱚᱥ ᱟᱨ ᱱᱚᱜᱼᱚᱭ ᱞᱮᱸᱜᱟ ᱛᱤᱨᱮ ᱦᱟᱱᱮ ᱦᱟᱨᱯᱤᱠ ᱥᱮ ᱪᱮᱫ, ᱢᱩᱪᱟᱹᱫ ᱨᱮ ᱯᱟᱹᱭᱠᱷᱟᱱᱟ ᱥᱟᱯᱷᱟᱭ ᱡᱩᱛ ᱠᱮᱫᱤᱧᱟ᱾ ᱟᱫᱚ ᱡᱩᱫᱤ ᱯᱟᱹᱭᱠᱷᱟᱱᱟᱧ ᱥᱟᱯᱷᱟᱭᱟ ᱢᱤᱫ ᱫᱤᱱ ᱦᱤᱞᱳᱜ, ᱟᱡ ᱦᱟᱸᱜ ᱛᱤᱥ ᱛᱟᱨ ᱤᱡ ᱡᱚᱝ ᱩᱥᱩᱨᱮᱭᱟ, ᱚᱱᱟ ᱵᱮᱰ ᱪᱮᱛᱟᱱ ᱨᱮ ᱤᱡᱟᱭ, ᱚᱸᱰᱮ ᱠᱷᱚᱡ ᱦᱟᱹᱨ ᱜᱤᱰᱤ ᱦᱚᱪᱚᱭᱮᱧᱟᱭ ᱤᱧ ᱦᱟᱸᱜ᱾ ᱦᱟᱭ ᱨᱮ, ᱦᱟᱭ ᱨᱮ, ᱵᱟᱭ ᱜᱟᱱᱚᱜ ᱜᱮᱭᱟ᱾ ᱵᱟᱝᱟ, ᱵᱟᱭ ᱜᱟᱱᱚᱜ ᱜᱮᱭᱟ, ᱱᱚᱝᱠᱟᱱ ᱚᱲᱟᱜ ᱨᱮ ᱡᱟᱶᱟᱭ ᱜᱚᱢᱠᱮ ᱫᱚ ᱵᱟᱹᱧ ᱛᱟᱦᱮᱱ ᱜᱮᱭᱟ᱾ ᱵᱚᱨᱚᱝ ᱵᱟᱹᱧ ᱠᱤᱥᱟᱹᱬᱚᱜᱼᱟ, ᱡᱟᱦᱟᱸ ᱞᱮᱠᱟᱧ ᱛᱟᱦᱮᱸ ᱠᱟᱱᱟ ᱤᱱᱠᱟᱹ ᱜᱤᱧ ᱛᱟᱦᱮᱸ ᱨᱩᱣᱟᱹᱲᱚᱜᱼᱟ᱾ ᱨᱮᱸᱜᱮᱡ ᱠᱷᱟᱱᱤᱧ ᱨᱮᱸᱜᱮᱡ ᱦᱚᱪᱚᱱᱚᱜ, ᱮᱱᱛᱮ ᱨᱮᱦᱚᱸ ᱟᱫᱚ ᱠᱤᱥᱟᱹᱬ ᱵᱟᱠᱷᱨᱟ ᱫᱚ ᱵᱟᱹᱧ ᱞᱚᱵᱽ ᱵᱟᱲᱟᱭᱟ᱾ ᱟᱨ ᱠᱤᱥᱟᱹᱬ ᱠᱩᱲᱤ ᱵᱟᱯᱞᱟ ᱵᱟᱠᱷᱨᱟ ᱫᱚ ᱛᱤᱥ ᱨᱮᱦᱚᱸ ᱵᱟᱹᱧ ᱨᱤᱠᱟᱹᱭᱟ᱾ ᱤᱧ ᱛᱮ ᱛᱤᱥᱤᱧ ᱠᱤᱥᱟᱹᱬᱚᱜᱼᱟ, ᱛᱚᱵᱮ ᱫᱚᱧ ᱯᱟᱹᱛᱭᱟᱹᱜᱼᱟ᱾ ᱟᱨ ᱱᱚᱝᱠᱟ ᱵᱤᱱ ᱠᱤᱥᱟᱹᱬ ᱠᱟᱛᱮᱫ ᱠᱤᱥᱟᱹᱬ ᱚᱲᱟᱜ ᱨᱮ ᱡᱩᱫᱤ ᱱᱚᱝᱠᱟᱧ ᱱᱟᱹᱭᱦᱟᱹᱨᱟ, ᱛᱚᱵᱮ ᱫᱚ ᱯᱟᱹᱭᱠᱷᱟᱱᱟ ᱥᱟᱯᱷᱟ ᱜᱮᱠᱚ ᱢᱤᱛᱟᱹᱧᱟ᱾ ᱦᱟᱭ ᱨᱮ, ᱦᱟᱭ ᱨᱮ, ᱦᱟᱭ ᱨᱮ, ᱦᱟᱯᱮ ᱡᱟᱦᱟᱸ ᱜᱚᱫ ᱟᱠᱟᱱ ᱜᱮ ᱯᱟᱹᱭᱠᱷᱟᱱᱟᱧ ᱥᱟᱯᱷᱟ ᱞᱮᱜᱮ ᱛᱮᱦᱮᱧ ᱫᱚ᱾ ᱱᱤᱭᱟᱹ ᱛᱟᱭᱚᱢ ᱩᱱᱤ ᱵᱮᱲᱜᱟ ᱵᱷᱟᱹᱜᱤ ᱴᱷᱤᱠᱤᱧ ᱢᱮᱛᱟᱭ ᱛᱮ ᱧᱤᱨ ᱩᱛᱟᱹᱨᱚᱜ ᱟᱹᱧ, ᱟᱫᱚ ᱵᱟᱹᱧ ᱛᱟᱦᱮᱱᱟ, ᱟᱫᱚ ᱵᱟᱹᱧ ᱛᱟᱦᱮᱱᱟ, ᱟᱫᱚ ᱵᱟᱹᱧ ᱛᱟᱦᱮᱱᱟ ᱯᱟᱹᱭᱠᱷᱟᱱᱟ ᱥᱟᱯᱷᱟ ᱫᱚ᱾ ᱮ ᱵᱮᱲᱜᱟ, ᱵᱮᱲᱜᱟ ᱭᱟ᱾ ᱦᱳᱭ᱾ ᱮ ᱵᱮᱲᱜᱟ᱾ ᱭᱟ ᱠᱟᱹᱨᱩ᱾ ᱭᱟ, ᱪᱮᱫ ᱤᱧ ᱢᱮᱛᱟᱢᱟ? ᱪᱤᱠᱟᱹ? ᱟᱢ ᱢᱟ ᱜᱟᱹᱰᱤ ᱛᱮᱢ ᱥᱮᱱᱚᱜ ᱠᱟᱱᱟ᱾ ᱦᱮᱸ᱾ ᱦᱮᱸ? ᱦᱮᱸ᱾ ᱟᱢ ᱦᱤᱞᱤᱢ ᱤᱫᱤᱭᱮ ᱠᱟᱱᱟ᱾ ᱦᱳᱭ, ᱤᱫᱤ ᱦᱩᱭᱩᱜ ᱠᱟᱱ ᱜᱮᱭᱟ ᱵᱟᱲᱟᱭ ᱜᱮ᱾ ᱢᱟ ᱥᱮᱫᱟᱭ ᱠᱷᱚᱡ ᱱᱚᱰᱮ ᱜᱮ ᱦᱮᱱᱟᱢᱟ ᱰᱟᱭᱵᱷᱚᱨ ᱟᱛᱮ᱾ ᱤᱧᱟᱹᱜ ᱠᱟᱹᱢᱤ ᱜᱮᱛᱤᱧ ᱚᱱᱟ, ᱟᱫᱚ ᱤᱫᱤ ᱟᱹᱜᱩ ᱜᱮ ᱤᱧᱟᱹᱜ ᱢᱟ᱾ ᱭᱟ, ᱪᱮᱫ ᱤᱧ ᱞᱟᱹᱭᱮᱜᱼᱟ, ᱦᱮᱸ? ᱪᱮᱫ ᱠᱟᱛᱷᱟ? ᱵᱟᱝ ᱜᱟᱱᱚᱜ ᱜᱮᱭᱟ ᱭᱟ᱾ ᱪᱮᱫ ᱵᱟᱭ ᱜᱟᱱᱚᱜ? ᱤᱧ ᱫᱚ ᱫᱤᱥᱚᱢᱤᱧ ᱨᱩᱣᱟᱹᱲ ᱛᱟᱞᱟᱝᱟ᱾ ᱪᱟᱞᱟᱜ ᱟᱢ? ᱭᱟ, ᱪᱮᱫ ᱪᱤᱠᱟᱹ ᱟᱠᱟᱱ ᱛᱮ? ᱚᱠᱟ ᱟᱹᱰᱤ ᱪᱮᱫ ᱪᱤᱠᱟᱹ ᱟᱠᱟᱱᱟ? ᱪᱮᱫ ᱪᱤᱠᱟᱹ ᱟᱠᱟᱱᱟ? ᱦᱮᱸ? ᱭᱟ, ᱯᱟᱹᱭᱠᱷᱟᱱᱟ, ᱯᱟᱹᱭᱠᱷᱟᱱᱟ ᱡᱤᱵᱚᱱ ᱨᱮᱢ ᱥᱟᱯᱷᱟ᱾ ᱯᱟᱹᱭᱠᱷᱟᱱᱟ ᱥᱟᱯᱷᱟ? ᱟᱫᱚ, ᱭᱟ, ᱢᱮᱱ ᱦᱚᱴᱚ ᱟᱹᱫᱤᱧ ᱫᱚᱭ ᱯᱟᱹᱭᱠᱷᱟᱱᱟ ᱥᱟᱯᱷᱟᱭ ᱢᱮ᱾ ᱳᱦᱳ᱾ ᱟᱹᱞᱤᱧ ᱵᱷᱤᱛᱤᱨ ᱨᱮᱱᱟᱜ ᱨᱚᱯᱚᱲ ᱟᱢ ᱵᱟᱢ ᱴᱷᱤᱠᱟᱹ ᱫᱟᱲᱮᱭᱟᱜ ᱠᱟᱱᱟ, ᱵᱩᱡᱷᱟᱹᱣ᱾ ᱰᱤᱭᱩᱴᱤ ᱥᱮᱱᱚᱜ ᱢᱟᱲᱟᱝ ᱨᱮ ᱢᱤᱛᱟᱹᱧ ᱠᱟᱱᱟᱭ, "ᱯᱟᱹᱭᱠᱷᱟᱱᱟ ᱠᱚ ᱥᱟᱯᱷᱟ ᱠᱟᱜ ᱢᱮ", ᱡᱷᱚᱛᱚ ᱡᱟᱦᱟᱸ ᱛᱤᱱᱟᱹᱜ ᱜᱩᱛᱤ ᱠᱚ ᱛᱟᱦᱮᱸ ᱠᱟᱱᱟ, ᱦᱮᱸ, ᱦᱮᱸ᱾ ᱡᱷᱚᱛᱚᱭ ᱩᱰᱩᱠ ᱪᱟᱵᱟ ᱠᱮᱫ ᱠᱚᱣᱟ᱾ ᱮ ᱵᱟᱯᱟ, ᱭᱟ᱾ ᱤᱧ ᱡᱚᱠᱷᱚᱱ ᱱᱚᱰᱮ ᱧᱮᱞ ᱠᱤᱫᱤᱧᱟᱭ, ᱱᱩᱭ ᱢᱟ ᱨᱮᱸᱜᱮᱡ ᱜᱮᱭᱟᱭ᱾ ᱦᱮᱸ᱾ ᱟᱨ ᱱᱩᱭ ᱡᱚᱠᱷᱚᱱ ᱤᱧ ᱡᱟᱶᱟᱭ ᱦᱩᱭᱩᱜ ᱠᱟᱱᱟ, ᱦᱮᱸ᱾ ᱦᱟᱯᱮ ᱛᱚᱵᱮ ᱱᱚᱣᱟ ᱠᱚ ᱠᱟᱹᱢᱤᱧ ᱞᱟᱹᱭᱟᱭ ᱜᱮᱭᱟ᱾ ᱳᱦᱳ, ᱭᱟ, ᱤᱧ ᱦᱚᱸ ᱚᱱᱠᱟ ᱯᱩᱨᱟᱹ ᱱᱚᱝᱠᱟ ᱴᱮᱱᱥᱚᱱᱤᱧ ᱵᱩᱡᱷᱟᱹᱣ ᱵᱟᱲᱟ᱾ ᱦᱮᱸ᱾ ᱤᱧ ᱵᱟᱝᱪᱚ ᱢᱚᱱᱮ ᱛᱤᱧ ᱞᱟᱹᱭ, ᱱᱚᱣᱟ ᱰᱟᱭᱵᱚᱨ ᱜᱤᱧ ᱵᱟᱹᱜᱤᱭᱟ ᱵᱟᱲᱟ᱾ ᱟᱪᱪᱷᱟ᱾ ᱭᱟ, ᱤᱧ ᱢᱟᱞ ᱢᱤᱫᱴᱟᱝ ᱵᱟᱲᱟ᱾ ᱦᱳᱭ, ᱢᱟᱱᱮ ᱤᱭᱟᱹ, ᱥᱩᱱᱫᱨᱤ᱾ ᱚ, ᱥᱩᱱᱫᱨᱤ, ᱦᱮᱸ᱾ ᱫᱤᱱ ᱜᱮ ᱠᱚᱞᱮᱧᱟ ᱵᱟᱲᱟ᱾ ᱞᱟ, ᱟᱢ ᱦᱤᱡᱩᱜ ᱟᱢ ᱥᱮ ᱵᱟᱢ ᱦᱤᱡᱩᱜᱼᱟ? ᱢᱟᱱᱮ ᱵᱮᱥ ᱵᱮᱥ ᱴᱤᱢ ᱤᱫᱤᱭᱟ᱾ ᱪᱷᱩᱴᱤ ᱠᱚ ᱵᱟᱢ ᱠᱚᱭ ᱠᱟᱱᱟ? ᱭᱟ, ᱪᱷᱩᱴᱤ ᱦᱚᱸ ᱵᱟᱹᱱᱩᱜ᱾ ᱟᱞᱮ ᱫᱚ ᱨᱳᱵᱵᱟᱨ ᱦᱚᱸ ᱪᱷᱩᱴᱤ ᱵᱟᱹᱱᱩᱜ ᱟᱹᱱᱤᱡ᱾ ᱪᱷᱩᱴᱤ ᱵᱟᱝ ᱟᱨ ᱭᱟ, ᱵᱮᱥ ᱛᱤᱱ ᱨᱮ ᱢᱤᱫ ᱫᱤᱱ ᱛᱟᱢᱥᱟ ᱮᱱᱮᱡ ᱮ ᱞᱟᱹᱭ ᱟᱹᱫᱤᱧᱟ ᱥᱩᱱᱫᱨᱤ᱾ ᱦᱮᱸ᱾ ᱚᱠᱚᱭ ᱠᱚᱲᱟ ᱛᱟᱨ ᱨᱮᱠᱚ ᱥᱟᱵ ᱟᱱᱟ, ᱤᱧ ᱫᱚ ᱠᱷᱟᱹᱞᱤ ᱧᱩᱛᱩᱢ᱾ ᱦᱟᱯᱮ, ᱰᱟᱭᱵᱚᱨᱟᱜ ᱡᱤᱵᱚᱱ ᱛᱮᱦᱮᱧ ᱦᱚᱸ ᱡᱟᱦᱟᱸ ᱜᱚᱫ ᱟᱠᱟᱱ ᱜᱮ, ᱵᱩᱡᱷᱟᱹᱣ᱾ ᱦᱮᱸ᱾ ᱤᱭᱟᱹ, ᱠᱟᱹᱴᱤᱡ ᱟᱢ ᱪᱷᱩᱴᱤ ᱠᱚᱭ ᱢᱮ᱾ ᱦᱮᱸ᱾ ᱤᱧ ᱦᱚᱸ ᱠᱟᱹᱴᱤᱡ ᱚᱲᱟᱜ ᱥᱮᱫ ᱫᱟᱬᱟ ᱠᱟᱛᱮᱧ ᱞᱟᱹᱭᱟᱭᱟ, ᱪᱮᱫ ᱮ ᱞᱟᱹᱭᱟᱭ᱾ ᱡᱩᱫᱤ ᱦᱩᱸ ᱠᱮᱜᱼᱟᱭ ᱵᱮᱥ ᱠᱟᱛᱷᱟ, ᱦᱮᱸ᱾ ᱡᱩᱫᱤ ᱵᱟᱝᱟ ᱠᱮᱜᱼᱟᱭ, ᱦᱮᱸ᱾ ᱡᱚᱦᱟᱨ, ᱧᱤᱨ ᱠᱟᱛᱮ ᱨᱮᱦᱚᱸᱧ ᱥᱮᱱᱚᱜᱼᱟ᱾ ᱭᱟ, ᱟᱢ ᱵᱟᱹᱧ ᱟᱨ ᱫᱚ ᱵᱟᱹᱧ ᱛᱟᱦᱮᱱᱟ᱾ ᱵᱟᱢ ᱛᱟᱦᱮᱸ ᱩᱛᱟᱹᱨᱚᱜ ᱜᱮᱭᱟ? ᱢᱚᱱᱮ ᱠᱮᱴᱮᱡ ᱩᱛᱟᱹᱨ ᱜᱮ᱾ ᱢᱚᱱᱮ ᱠᱮᱴᱮᱡ᱾ ᱤᱧ ᱦᱚᱸ ᱦᱟᱯᱮᱧ ᱧᱮᱞ ᱵᱟᱲᱟ ᱞᱮᱜᱮ ᱪᱮᱫ ᱮ ᱞᱟᱹᱭᱟ᱾ ᱠᱚᱭ ᱢᱮ, ᱪᱮᱫ ᱮ ᱞᱟᱹᱭᱮᱫᱼᱟ? ᱦᱳᱭ, ᱠᱚᱭ ᱜᱮᱞᱤᱧ ᱦᱮᱞᱟ᱾ ᱮ ᱠᱟᱹᱨᱩ, ᱟᱞᱚᱢ ᱟᱹᱲᱤᱥᱚᱜᱼᱟ ᱦᱮᱞᱟ, ᱦᱮᱸ? ᱭᱟ, ᱤᱧ ᱢᱮᱱᱟᱹᱧᱟ ᱵᱟᱲᱟᱭ, ᱡᱟᱦᱟᱱᱟᱜ ᱤᱭᱟᱹ ᱠᱤᱥᱟᱹᱬᱚᱜ ᱵᱟᱠᱷᱨᱟᱧ ᱢᱚᱱᱮ ᱞᱮᱫᱼᱟ, ᱭᱟ, ᱛᱟᱹᱦᱩ ᱨᱮᱸᱜᱮᱡ ᱮᱱ ᱞᱮᱠᱟᱧ ᱵᱩᱡᱷᱟᱹᱣᱮᱫᱼᱟ᱾ ᱭᱟ, ᱯᱟᱹᱭᱠᱷᱟᱱᱟ ᱩᱛᱟᱹᱨ ᱡᱚᱢ ᱡᱚᱢ ᱛᱮᱧ ᱨᱚᱜᱟ ᱪᱟᱵᱟᱜ ᱠᱟᱱᱟ᱾ ᱦᱳᱭ, ᱭᱟ, ᱢᱟ ᱦᱚᱲᱢᱚ ᱨᱮᱜᱮ ᱵᱟᱝ ᱞᱟᱴᱷᱟᱜ ᱠᱟᱱᱟ᱾ ᱭᱟ, ᱟᱹᱰᱤ ᱠᱚᱲᱟᱢ ᱛᱟᱦᱮᱸ ᱠᱟᱱᱟ, ᱢᱟᱥᱮ ᱵᱮᱠᱟᱨ ᱪᱟᱵᱟᱭᱮᱱᱟ, ᱦᱮᱸ? ᱮ, ᱴᱷᱤᱠ ᱜᱮᱭᱟ, ᱦᱮᱸ? ᱦᱮᱸ᱾ ᱡᱚᱲᱟᱣ ᱠᱟᱛᱮ ᱦᱮᱞᱟ᱾ ᱦᱮᱸ᱾ ᱦᱚᱸ, ᱦᱚᱸ, ᱚᱱᱟ ᱠᱚᱫᱚ ᱟᱞᱚᱢ ᱴᱮᱱᱥᱚᱱ, ᱡᱚᱛᱚ ᱜᱟᱱᱚᱜ ᱜᱮᱭᱟ᱾ ᱦᱚᱸ, ᱥᱮᱱ ᱢᱮᱰᱟᱢ, ᱢᱮᱰᱟᱢ, ᱢᱤᱫᱴᱟᱝ ᱠᱟᱛᱷᱟᱧ ᱞᱟᱹᱭᱟᱢ ᱠᱮᱭᱟ ᱦᱩᱱᱟᱹᱝ᱾ ᱦᱮᱸ, ᱪᱮᱫ ᱠᱟᱛᱷᱟ ᱞᱟᱹᱭ ᱢᱮ? ᱢᱮᱰᱟᱢ, ᱱᱤᱭᱟᱹ ᱫᱷᱟᱣ ᱫᱚ ᱪᱷᱩᱴᱤᱧ ᱦᱟᱛᱟᱣ ᱠᱮᱭᱟ, ᱚᱲᱟᱜ ᱤᱧ ᱪᱟᱞᱟᱣ ᱧᱚᱜ ᱠᱚᱜᱼᱟ᱾ ᱪᱷᱩᱴᱤᱢ ᱦᱟᱛᱟᱣᱟ? ᱪᱮᱫ ᱠᱷᱟᱹᱛᱤᱨ? ᱚᱲᱟᱜ ᱠᱚᱧ ᱪᱟᱞᱟᱜ ᱥᱟᱱᱟᱧ ᱠᱟᱱᱟ, ᱚᱱᱮ ᱢᱤᱫ ᱡᱚᱠᱷᱟ ᱵᱟᱹᱧ ᱪᱟᱞᱟᱣ ᱠᱟᱱᱟ, ᱡᱟᱦᱟᱸ ᱱᱚᱰᱮᱧ ᱡᱚᱭᱮᱱ ᱟᱠᱟᱫ ᱠᱷᱚᱱᱟᱜ᱾ ᱟᱨ ᱟᱢ ᱡᱩᱫᱤᱢ ᱪᱟᱞᱟᱜᱼᱟ, ᱛᱟᱦᱚᱞᱮ ᱚᱠᱚᱭ ᱰᱨᱟᱭᱵᱷᱟᱨᱟᱭ? ᱰᱨᱟᱭᱵᱷᱟᱨ ᱫᱚ ᱛᱮᱧᱟᱝ ᱢᱮᱱᱟᱭ ᱜᱮᱫᱚ, ᱩᱱᱤ ᱱᱟᱦᱟᱜ ᱰᱨᱟᱭᱵᱷᱟᱨ ᱦᱟᱛᱟᱲᱟ᱾ ᱛᱮᱧᱟᱝ? ᱩᱱᱤ ᱫᱚ ᱪᱮᱫ ᱰᱨᱟᱭᱵᱷᱟᱨ ᱞᱟᱹᱜᱤᱫ ᱫᱚᱦᱚ ᱟᱠᱟᱫᱮᱭᱟ, ᱦᱮᱸ? ᱥᱟᱞᱟ ᱯᱟᱹᱭᱠᱷᱟᱱᱟ ᱫᱚ ᱥᱟᱯᱷᱟ ᱦᱚᱪᱚᱭ ᱠᱟᱱᱟ, ᱟᱨ ᱰᱨᱟᱭᱵᱷᱟᱨ ᱠᱷᱟᱱ ᱫᱚ ᱵᱟᱭ ᱨᱮᱵᱮᱱ᱾ ᱢᱮᱰᱟᱢ, ᱵᱟᱝ, ᱛᱮᱧᱟᱝ ᱜᱮ ᱞᱟᱹᱭᱟᱭ ᱢᱮ, ᱩᱱᱤ ᱜᱟᱱ ᱜᱮᱭᱟ ᱱᱟᱦᱟᱜ᱾ ᱵᱟᱝᱟ, ᱵᱟᱝ, ᱩᱱᱤ ᱠᱚᱫᱚ ᱵᱟᱝᱟ, ᱟᱨ ᱟᱢ ᱪᱷᱩᱴᱤ ᱦᱟᱛᱟᱣ ᱵᱟᱝ ᱦᱩᱭᱩᱜᱼᱟ᱾ ᱵᱟᱢ ᱤᱢᱟᱹᱧ ᱜᱮᱭᱟ ᱢᱮᱰᱟᱢ, ᱟᱫᱚ ᱠᱷᱩᱵ ᱡᱳᱨ ᱚᱲᱟᱜ ᱠᱚᱧ ᱩᱭᱦᱟᱹᱨᱮᱫ ᱛᱟᱦᱮᱸᱫ, ᱤᱧ ᱱᱤᱦᱟᱹᱛᱤ ᱜᱮ ᱤᱧᱟᱹᱜ ᱫᱚᱨᱠᱟᱨ ᱛᱟᱦᱮᱸ ᱠᱟᱱᱟ᱾ ᱚᱱᱠᱟ ᱡᱩᱫᱤ ᱚᱲᱟᱜ ᱮᱢ ᱩᱭᱦᱟᱹᱨᱮᱜᱼᱟ, ᱛᱟᱦᱚᱞᱮ ᱪᱮᱫ ᱠᱷᱟᱹᱛᱤᱨᱮᱢ ᱪᱟᱹᱠᱨᱤ ᱠᱮᱜᱼᱟ? ᱚᱲᱟᱜ ᱨᱮᱜᱮ ᱛᱚ ᱥᱚᱵ ᱦᱚᱲᱮᱢ ᱛᱟᱦᱮᱸ ᱠᱚᱜᱼᱟ᱾ ᱚ, ᱴᱷᱤᱠ ᱜᱮᱭᱟ ᱛᱚᱵᱮ ᱢᱮᱰᱟᱢ, ᱛᱚ ᱡᱚᱠᱷᱚᱱ ᱵᱤᱱ ᱞᱟᱹᱭᱮᱜᱼᱟ, ᱟᱫᱚ ᱵᱟᱹᱧ ᱪᱟᱞᱟᱜᱼᱟ, ᱟᱫᱚ ᱰᱤᱭᱩᱴᱤ ᱦᱩᱭᱩᱜ ᱜᱮ ᱛᱤᱧᱟ, ᱟᱫᱚ ᱪᱮᱫ᱾ ᱚ, ᱴᱷᱤᱠ ᱜᱮᱭᱟ ᱢᱮᱰᱟᱢ, ᱚᱱᱟ ᱠᱟᱛᱷᱟ ᱜᱤᱧ ᱞᱟᱹᱭᱟᱢ ᱠᱟᱱ ᱛᱟᱦᱮᱸᱫ, ᱟᱫᱚ᱾ ᱡᱟᱦᱩ ᱥᱚᱲᱚᱠ ᱞᱟᱝ ᱥᱮᱴᱮᱨ ᱠᱮᱜᱼᱟ᱾ ᱦᱳᱭ᱾ ᱵᱟᱭ ᱯᱟᱸᱡᱟ ᱠᱟᱜ ᱞᱟᱝᱟᱭ ᱛᱚ? ᱵᱟᱭ ᱯᱟᱸᱡᱟ ᱠᱟᱜ ᱞᱟᱝ᱾ ᱟᱯᱟ ᱡᱚᱦᱟᱨᱟᱭ ᱠᱟᱹᱱᱟᱹᱧ, ᱡᱚᱦᱟᱨᱟᱭ ᱠᱟᱹᱱᱟᱹᱧ᱾ ᱱᱤᱭᱟᱹ ᱯᱚᱨᱮ ᱜᱩᱡᱩᱜ ᱟᱞᱮ ᱢᱮ᱾ ᱵᱩᱡᱷᱟᱹᱣ ᱠᱮᱜᱼᱟ᱾ ᱚᱠᱚᱭ ᱤᱫᱤᱭᱮᱭᱟ, ᱚᱠᱚᱭ ᱟᱨᱦᱚᱸ ᱰᱨᱟᱭᱵᱷᱟᱨ ᱮᱢ ᱪᱟᱹᱠᱨᱤᱭᱟ? ᱟᱭᱳ ᱡᱤᱵᱚᱱ᱾ ᱵᱚᱨᱚᱝ ᱛᱟᱢᱤᱞᱱᱟᱰᱩ ᱠᱟᱹᱢᱤ ᱪᱟᱞᱟᱜ ᱢᱮ᱾ ᱱᱩᱭ ᱴᱷᱮᱡ ᱫᱚ ᱟᱞᱚᱢ ᱪᱟᱹᱠᱨᱤᱭᱟ᱾ ᱯᱚᱪᱷᱮ ᱡᱟᱦᱟᱸ ᱨᱮ ᱜᱩᱨᱤᱡ ᱪᱷᱩᱴᱤ ᱵᱟᱭ ᱮᱢᱟᱜ ᱢᱮᱭᱟ ᱥᱮ ᱵᱟᱝᱟ? ᱮᱜᱮᱨ ᱠᱮᱫ ᱢᱮᱭᱟᱭ᱾ ᱤᱧ ᱯᱟᱨᱟ, ᱭᱟ, ᱚᱠᱚᱭ ᱱᱤᱡᱮᱨ ᱡᱟᱶᱟᱭ ᱢᱤᱫ ᱫᱷᱟᱣ ᱯᱟᱹᱭᱠᱷᱟᱱᱟ ᱠᱚ ᱥᱟᱯᱷᱟ ᱦᱚᱪᱚ ᱠᱚᱣᱟ? ᱦᱮᱸ, ᱠᱟᱛᱷᱟ ᱢᱟ᱾ ᱟᱫᱚ ᱤᱧᱤᱧ ᱵᱷᱟᱹᱵᱤᱭᱮᱜᱼᱟ, ᱱᱚᱣᱟ ᱫᱚ ᱟᱞᱟᱝᱟᱜ ᱠᱩᱲᱟᱹᱭ ᱜᱮ ᱟᱞᱟᱝ ᱜᱮᱞᱟᱝ ᱧᱟᱢ ᱨᱩᱣᱟᱹᱲ ᱠᱮᱫᱟ᱾ ᱯᱩᱨᱟᱹ᱾ ᱠᱟᱭᱫᱟ ᱠᱟᱛᱮ ᱞᱟᱝ ᱵᱟᱯᱞᱟ ᱞᱮᱱᱟ ᱠᱤᱥᱟᱹᱬ ᱚᱲᱟᱜ ᱨᱮ᱾ ᱦᱳᱭ᱾ ᱵᱩᱡᱷᱟᱹᱣ ᱥᱮ? ᱦᱮᱸ᱾ ᱟᱢ ᱜᱮ ᱠᱚ ᱵᱩᱫᱷᱤ ᱠᱚᱢ ᱞᱟᱹᱭ ᱟᱹᱫᱤᱧᱟ᱾ ᱠᱤᱱᱛᱩ ᱟᱹᱰᱤ ᱤᱭᱟᱹ ᱨᱮᱜᱮ ᱵᱟᱲᱟᱭ, ᱟᱹᱰᱤ ᱫᱟᱭᱟᱧ ᱧᱮᱞ ᱠᱮᱫ ᱢᱮᱭᱟ ᱵᱟᱲᱟᱭ᱾ ᱦᱳᱭ, ᱦᱳᱭ᱾ ᱟᱡ ᱥᱟᱢᱱᱟ ᱨᱮᱜᱮ ᱪᱮᱫ ᱫᱚ ᱵᱟᱹᱧ ᱢᱮᱱ ᱫᱟᱲᱮᱭᱟᱜ ᱠᱟᱱᱟ᱾ ᱵᱟᱠᱷᱟᱡ ᱫᱚ ᱫᱟᱫᱟᱞ ᱥᱮᱱ ᱦᱮᱡ᱾ ᱯᱩᱨᱟᱹ ᱤᱧ ᱢᱮᱱᱟ, ᱱᱩᱭ ᱥᱟᱞᱟ ᱢᱟᱨᱟᱝ ᱫᱚ ᱵᱟᱠᱷᱟᱱ ᱠᱩᱦᱟᱹᱭ ᱵᱟᱲᱟ᱾ ᱟᱫᱚ ᱚᱱᱟ ᱠᱷᱟᱹᱛᱤᱨ ᱜᱮ ᱯᱟᱞᱮ ᱚᱱᱟ ᱠᱩᱲᱟᱹᱭ ᱜᱮ ᱦᱮᱡ ᱨᱩᱣᱟᱹᱲ, ᱡᱟᱦᱟᱸ ᱞᱮᱠᱟ ᱞᱟᱝ ᱛᱟᱦᱮᱸ ᱠᱟᱱᱟ ᱤᱱᱠᱟᱹ ᱜᱮ ᱵᱩᱡᱷᱟᱹᱣ᱾ ᱟᱫᱚ ᱪᱮᱫ ᱮᱢ ᱪᱤᱠᱟᱹᱭᱟ? ᱵᱟᱝ, ᱜᱩᱛᱤ ᱠᱷᱟᱱ ᱫᱚ ᱚᱱᱟ ᱢᱤᱫᱴᱮᱱ ᱜᱩᱛᱤ ᱞᱮᱠᱟᱢ ᱠᱟᱹᱢᱤ᱾ ᱭᱟ, ᱱᱤᱡᱚᱨ ᱟᱢ ᱡᱟᱶᱟᱭ ᱠᱟᱱ ᱫᱚ ᱞᱟᱹᱭ ᱠᱮᱜ ᱟᱢ ᱯᱟᱨᱮ, ᱤᱧ ᱴᱷᱮᱱᱮᱢ ᱡᱟᱶᱟᱭᱮᱱᱟ᱾ ᱟᱫᱚ ᱤᱧᱟᱹᱜ ᱧᱩᱛᱩᱢ ᱛᱮ ᱥᱟᱝᱠᱟ ᱥᱤᱸᱫᱩᱨᱮᱢ ᱦᱚᱨᱚᱜ ᱟᱫᱚ ᱟᱨᱦᱚᱸ ᱯᱟᱭᱠᱷᱟᱱᱟᱢ ᱥᱟᱯᱷᱟ᱾ ᱦᱮᱸ, ᱥᱟᱹᱴᱤ ᱵᱟᱠᱷᱨᱟ᱾ ᱪᱚᱞᱚ, ᱪᱚᱞᱚ, ᱪᱚᱞᱚ ᱞᱟᱝ ᱩᱴᱷᱟᱹᱣ ᱩᱛᱟᱹᱨᱚᱜᱼᱟ, ᱦᱮᱸ᱾ ᱫᱮ, ᱟᱢ ᱥᱟᱵ ᱢᱮ ᱢᱤᱫ ᱫᱷᱟᱣ, ᱤᱧ ᱛᱩᱞ ᱞᱟᱸᱜᱟ ᱪᱟᱵᱟᱭᱟ᱾ ᱪᱚ, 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 ᱞᱟᱝ ᱪᱚ᱾